ᱢᱟᱹᱥᱤ ᱨᱮᱭᱟᱜ ᱢᱟᱭᱟᱢ, ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ ᱟᱨ ᱢᱤᱫ ᱫᱚᱢ ᱛᱤᱦᱤᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ᱾ ᱫᱮᱞᱟ ᱠᱚᱭ ᱡᱚᱝ ᱟᱵᱚᱱ ᱟᱨ ᱠᱚᱭ ᱡᱚᱝ ᱥᱮᱞᱮᱫ ᱛᱤᱦᱤᱧᱟᱜ ᱚᱠᱟᱴᱟᱜ ᱥᱤᱠᱷᱱᱟᱹᱛ ᱦᱮᱱᱟᱜᱼᱟ, ᱚᱱᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱫᱮᱞᱟ ᱵᱚᱱ ᱠᱚᱭᱟ᱾ ᱪᱚᱴ ᱥᱮᱨᱢᱟ ᱨᱮ ᱢᱮᱱᱟᱢ ᱥᱟᱱᱟᱢ ᱫᱟᱲᱮᱭᱟᱱ ᱤᱥᱥᱚᱨ ᱵᱟᱵᱟ, ᱟᱢ ᱞᱮ ᱥᱟᱨᱦᱟᱣ ᱮᱢᱮᱫ ᱠᱟᱱᱟ ᱯᱨᱚᱵᱷᱩ᱾ ᱮᱱᱛᱮ ᱛᱤᱦᱤᱧᱟᱜ ᱫᱤᱱ ᱦᱚᱸ ᱟᱞᱮᱭᱟᱜ ᱡᱤᱭᱚᱱ ᱨᱮ ᱟᱢᱮᱢ ᱥᱚᱫᱚᱨ ᱠᱮᱫᱟ᱾ ᱟᱨ ᱯᱨᱚᱵᱷᱩ, ᱪᱮᱫ ᱞᱮᱠᱟᱛᱮ ᱱᱚᱣᱟ ᱫᱷᱟᱹᱨᱛᱤ ᱨᱮ ᱡᱤᱭᱚᱱ ᱠᱷᱮᱢᱟᱣ ᱦᱩᱭᱩᱜ ᱛᱟᱞᱮᱭᱟ, ᱚᱱᱟ ᱞᱟᱹᱜᱤᱫ ᱛᱮ ᱢᱤᱫᱴᱮᱡ ᱟᱹᱛ ᱟᱨ ᱚᱯᱥᱚᱨ ᱮᱢ ᱮᱢ ᱠᱟᱜ ᱞᱮᱭᱟ᱾ ᱯᱨᱚᱵᱷᱩ, ᱟᱢᱟᱜ ᱫᱟᱭᱟ ᱟᱨ ᱫᱩᱞᱟᱹᱲ ᱫᱚ ᱟᱹᱰᱤ ᱢᱟᱨᱟᱝ ᱜᱮᱛᱟᱢᱟ᱾ ᱟᱢ ᱫᱚ ᱱᱚᱣᱟ ᱫᱷᱟᱹᱨᱛᱤ ᱨᱮᱱ ᱢᱟᱱᱣᱟ ᱡᱟᱹᱛ ᱠᱚ ᱞᱟᱹᱜᱤᱫ ᱯᱨᱚᱵᱷᱩ ᱯᱚᱱᱛᱷᱟᱣ ᱠᱟᱫᱟᱢ᱾ ᱟᱨ ᱟᱢᱟᱜ ᱯᱚᱱᱛᱷᱟ ᱫᱚ ᱵᱷᱟᱜᱮ ᱜᱮᱭᱟ, ᱥᱚᱨᱚᱥ ᱜᱮᱛᱟᱢᱟ, ᱚᱱᱟ ᱨᱮᱫᱚ ᱥᱩᱞᱩᱠ ᱦᱮᱱᱟᱜᱼᱟ᱾ ᱟᱨ ᱟᱢ ᱡᱟᱣᱜᱮ ᱟᱢᱟᱜ ᱠᱟᱛᱷᱟ ᱠᱚ ᱯᱟᱥᱱᱟᱣ ᱞᱟᱹᱜᱤᱫ ᱛᱮ ᱚᱱᱠᱟᱱ ᱦᱚᱲᱮᱢ ᱥᱮᱸᱫᱽᱨᱟᱭᱮᱫ ᱠᱚᱣᱟ, ᱚᱠᱚᱭ ᱫᱚ ᱟᱢ ᱞᱟᱹᱜᱤᱫ ᱠᱚ ᱛᱤᱸᱜᱩ ᱠᱮᱴᱮᱡ ᱫᱟᱲᱮᱭᱟᱜ᱾ ᱯᱨᱚᱵᱷᱩ, ᱟᱢᱟᱜ ᱵᱷᱚᱨᱫᱟᱱ ᱞᱟᱹᱜᱤᱫ ᱛᱮ ᱚᱠᱟᱴᱟᱜ ᱫᱚ ᱟᱞᱮ ᱞᱮ ᱧᱟᱢ ᱟᱠᱟᱫ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱵᱟᱧᱪᱟᱣ ᱨᱮᱭᱟᱜ ᱚᱠᱟᱴᱟᱜ ᱟᱴᱠᱟᱨ ᱞᱮ ᱧᱟᱢ ᱟᱠᱟᱫᱟ, ᱚᱱᱟ ᱞᱟᱹᱜᱤᱫ ᱛᱮ ᱟᱢ ᱞᱮ ᱥᱟᱨᱦᱟᱣ ᱮᱢᱮᱫ ᱠᱟᱱᱟ ᱯᱨᱚᱵᱷᱩ᱾ ᱟᱨ ᱞᱮ ᱠᱚᱭ ᱡᱚᱝ ᱫᱟ ᱡᱮ ᱯᱨᱚᱵᱷᱩ, ᱫᱷᱟᱹᱨᱛᱤ ᱨᱮ ᱵᱤᱥᱮᱥ ᱠᱟᱭᱛᱮ ᱯᱨᱚᱵᱷᱩ, ᱥᱟᱱᱛᱷᱟᱞ ᱥᱚᱢᱟᱡᱽ ᱨᱮ ᱟᱞᱮ ᱠᱚ ᱛᱟᱞᱟᱨᱮ ᱱᱤᱛ ᱦᱟᱹᱵᱤᱡ ᱚᱠᱚᱭ ᱯᱨᱚᱵᱷᱩ ᱵᱟᱧᱪᱟᱣ ᱵᱟᱠᱚ ᱧᱟᱢ ᱟᱠᱟᱫ, ᱠᱚᱥᱴᱚ ᱨᱮ ᱢᱮᱱᱟᱜ ᱠᱚᱣᱟ, ᱩᱱᱠᱩ ᱞᱟᱹᱜᱤᱫ ᱛᱮᱦᱚᱸ ᱯᱨᱚᱵᱷᱩ, ᱢᱤᱫᱴᱮᱡ ᱡᱮᱢᱚᱱ ᱟᱸᱥ ᱟᱨ ᱵᱷᱚᱨᱥᱟ, ᱯᱨᱚᱵᱷᱩ, ᱩᱱᱠᱩ ᱦᱚᱸᱠᱚ ᱡᱮᱢᱚᱱ ᱠᱚ ᱧᱮᱞ ᱧᱟᱢ ᱫᱟᱲᱮᱭᱟᱜ᱾ ᱱᱚᱣᱟ ᱠᱚ ᱠᱟᱛᱷᱟ ᱠᱚ ᱦᱚᱛᱮ ᱛᱮ, ᱯᱨᱚᱵᱷᱩ, ᱩᱱᱠᱩ ᱞᱟᱹᱜᱤᱫ ᱫᱩᱣᱟᱹᱨ ᱡᱷᱤᱡᱩᱜ, ᱚᱱᱟ ᱞᱟᱹᱜᱤᱫ ᱞᱮ ᱠᱚᱭᱮᱜ ᱠᱟᱱᱟ᱾ ᱯᱨᱚᱵᱷᱩ, ᱱᱮᱦᱚᱨ ᱢᱮᱱᱟᱜᱼᱟ ᱡᱮ, ᱯᱨᱚᱵᱷᱩ, ᱟᱢ ᱟᱢᱟᱜ ᱡᱤᱣᱤ ᱦᱚᱛᱮ ᱛᱮ ᱟᱞᱮᱢ ᱩᱥᱠᱩᱨ ᱞᱮᱭᱟ᱾ ᱛᱮᱦᱮᱧᱟᱜ ᱠᱟᱛᱷᱟ ᱦᱚᱛᱮ ᱛᱮᱦᱚᱸ ᱟᱞᱮᱢ ᱟᱹᱭᱩᱨ ᱞᱮᱭᱟᱢ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ, ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ᱾ ᱟᱢᱮᱱ᱾ ᱪᱟᱞᱟᱣᱮᱱ ᱫᱚᱢ ᱛᱤᱨᱮ ᱤᱥᱚᱨᱟᱜ ᱠᱟᱛᱷᱟ ᱠᱷᱚᱡ ᱤᱧᱤᱧ ᱯᱨᱚᱪᱟᱨᱮᱫ ᱠᱟᱱ ᱛᱟᱦᱮᱱᱟ, ᱯᱟᱥᱮᱡ ᱵᱚᱱ ᱫᱤᱥᱟᱹᱭᱮᱫ ᱠᱟᱱ ᱜᱮᱭᱟ, ᱟᱵᱚ ᱫᱚᱵᱚᱱ ᱥᱤᱞᱥᱤᱞᱮᱣᱟᱨ ᱞᱮᱠᱟᱛᱮ ᱠᱨᱚᱢᱟᱱᱩᱥᱟᱨ ᱵᱚᱱ ᱪᱮᱫ ᱫᱟ, ᱚᱠᱟᱴᱟᱜ ᱵᱷᱟᱜᱮ ᱥᱚᱢᱵᱟᱫ ᱠᱟᱱ ᱢᱟᱨᱠ ᱮ ᱚᱞ ᱟᱠᱟᱫ, ᱟᱨ ᱚᱱᱟ ᱵᱷᱟᱜᱮ ᱥᱚᱢᱵᱟᱫ ᱠᱷᱚᱡ ᱞᱟᱜᱟᱛᱟᱨ ᱜᱮ ᱤᱥᱚᱨᱟᱜ ᱠᱟᱛᱷᱟ ᱵᱚᱱ ᱟᱸᱡᱚᱢ ᱫᱟ᱾ ᱟᱨ ᱵᱚᱱ ᱛᱟᱦᱮᱸ ᱠᱟᱱᱟ ᱛᱩᱨᱩᱭ ᱦᱟᱹᱴᱤᱧ ᱨᱮ, ᱚᱱᱟ ᱨᱮᱭᱟᱜ 7 ᱠᱟᱹᱞᱤ ᱠᱷᱚᱡ 13 ᱠᱟᱹᱞᱤ ᱦᱟᱹᱵᱤᱡ᱾ ᱟᱫᱚ ᱢᱩᱪᱟᱹᱫ ᱨᱮᱵᱚᱱ ᱥᱮᱴᱮᱨ ᱴᱷᱤᱠ ᱠᱟᱱᱟ, ᱚᱠᱟ ᱴᱷᱮᱡ ᱫᱚ ᱯᱨᱚᱵᱷᱩ ᱡᱤᱥᱩ ᱢᱟᱹᱥᱤ ᱢᱤᱫᱴᱮᱡ ᱢᱟᱦᱟᱥᱚᱭ ᱠᱟᱱᱟᱭ, ᱜᱩᱨᱩ ᱠᱟᱱᱟᱭ, he is master, master ᱠᱟᱱᱟᱭ ᱩᱱᱤ ᱫᱚ᱾ ᱟᱨ ᱩᱱᱤ ᱨᱮᱱ ᱟᱭᱢᱟ ᱦᱚᱲ ᱠᱚ ᱢᱮᱱᱟᱜ ᱠᱚᱣᱟ᱾ ᱩᱱᱤ ᱯᱟᱸᱡᱟᱭ ᱞᱟᱹᱜᱤᱫ ᱠᱚ ᱛᱤᱸᱜᱩ ᱟᱠᱟᱱᱟ, 12 ᱦᱚᱲ, ᱢᱮᱛᱟᱜ ᱢᱮ, ᱟᱵᱚ ᱫᱚ ᱪᱮᱞᱟ ᱦᱚᱸᱵᱚᱱ ᱢᱮᱛᱟ ᱠᱚ ᱠᱟᱱᱟ᱾ ᱮᱛᱚᱦᱚᱵ ᱨᱮ ᱯᱨᱚᱵᱷᱩ ᱡᱤᱥᱩ ᱢᱟᱹᱥᱤ ᱫᱚ ᱩᱱᱠᱩ ᱞᱟᱹᱭᱟᱫ ᱠᱚᱣᱟ, ᱡᱩᱫᱤ ᱤᱧ ᱯᱮ ᱯᱟᱸᱡᱟᱭᱤᱧ ᱠᱷᱟᱡ, ᱤᱧ ᱴᱷᱮᱡ ᱫᱚ ᱦᱩᱠᱩᱢ ᱦᱮᱱᱟᱜᱼᱟ᱾ ᱟᱯᱮ ᱪᱮᱫ ᱪᱤᱠᱟ ᱦᱩᱭᱩᱜ ᱛᱟᱯᱮᱭᱟ, ᱚᱱᱟ ᱵᱟᱵᱚᱛ ᱨᱮ ᱟᱯᱮ ᱢᱤᱢᱤᱫ ᱡᱤᱱᱤᱥ ᱵᱟᱰᱟᱭ ᱡᱟᱹᱨᱩᱲ ᱠᱟᱱ ᱛᱟᱯᱮᱭᱟ᱾ ᱟᱨ ᱛᱤᱨᱮ ᱚᱱᱟ ᱯᱮ ᱪᱤᱠᱟ ᱞᱮᱠᱷᱟᱱ, ᱛᱚᱵᱮ ᱫᱚ ᱟᱯᱮᱭᱟᱜ ᱡᱤᱭᱚᱱ ᱫᱚ ᱵᱷᱟᱜᱮ ᱦᱩᱭᱩᱜᱼᱟ, ᱥᱮ ᱟᱯᱮ ᱫᱚ ᱡᱚ ᱯᱮ ᱧᱮᱞ ᱧᱟᱢᱟ᱾ ᱟᱫᱚ ᱦᱩᱠᱩᱢᱮ ᱮᱢᱟᱣᱟᱫ ᱠᱚᱣᱟ, ᱱᱚᱝᱠᱟᱱᱟᱜ ᱦᱩᱠᱩᱢ ᱚᱠᱟᱴᱟᱜ ᱫᱚ ᱯᱨᱚᱪᱟᱨ ᱞᱟᱹᱜᱤᱫ ᱛᱤᱨᱮᱯᱮ ᱩᱰᱩᱠᱚᱜᱼᱟ, ᱛᱤᱨᱮᱯᱮ ᱪᱟᱞᱟᱜᱼᱟ, ᱟᱫᱚ ᱥᱚᱸᱜᱮ ᱛᱮ ᱪᱮᱫ ᱪᱮᱫ ᱠᱚ ᱵᱟᱝ ᱤᱫᱤ ᱦᱩᱭᱩᱜᱼᱟ, ᱪᱮᱫ ᱞᱮᱠᱟᱛᱮ ᱛᱟᱦᱮᱱ ᱦᱩᱭᱩᱜᱼᱟ, ᱪᱮᱫ ᱞᱮᱠᱟᱛᱮ ᱵᱷᱚᱨ ᱮᱢᱟᱣᱟᱠᱚ ᱞᱟᱹᱜᱤᱫ ᱛᱮ ᱪᱮᱫ ᱞᱮᱠᱟᱛᱮ ᱢᱤᱫᱴᱮᱡ ᱚᱲᱟᱜ ᱨᱮᱜᱮ ᱛᱟᱦᱮᱱ ᱦᱩᱭᱩᱜᱼᱟ᱾ ᱠᱟᱛᱷᱟ ᱵᱟᱠᱚ ᱟᱸᱡᱚᱢ ᱠᱷᱟᱡ ᱚᱸᱰᱮᱱᱟᱜ ᱫᱷᱩᱲᱤ ᱫᱚ ᱚᱸᱰᱮ ᱜᱮ ᱠᱚᱴᱟ ᱠᱟᱜ ᱦᱩᱭᱩᱜᱼᱟ᱾ ᱢᱤᱢᱤᱫ ᱡᱤᱱᱤᱥ ᱦᱩᱠᱩᱢᱟᱜ ᱠᱚᱣᱟ᱾ ᱛᱤᱦᱤᱧ ᱵᱚᱱ ᱠᱩᱨᱩᱢᱩᱴᱩᱭᱟ ᱡᱮ ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱪᱮᱫ ᱮᱠᱮᱱ ᱦᱩᱠᱩᱢᱮ ᱮᱢᱟᱜ ᱠᱚᱣᱟ ᱥᱮ ᱚᱱᱟ ᱥᱟᱶ ᱥᱟᱶᱛᱮ ᱪᱮᱫ ᱨᱚᱲ ᱦᱩᱭᱩᱜᱼᱟ, ᱚᱱᱟ ᱦᱚᱸ ᱢᱮᱱ ᱟᱠᱟᱫᱟ᱾ ᱡᱟᱦᱟᱸ ᱛᱤᱨᱮ ᱡᱟᱦᱟᱱᱟᱜ ᱵᱤᱥᱮᱥ ᱠᱟᱹᱢᱤ ᱡᱩᱫᱤ ᱡᱟᱦᱟᱸᱭ ᱟᱵᱚ ᱠᱚ ᱮᱢᱟᱵᱚᱱ ᱠᱟᱱ ᱠᱷᱟᱡ, ᱛᱚᱵᱮ ᱫᱚ ᱚᱱᱟ ᱠᱟᱹᱢᱤ ᱨᱮ ᱪᱮᱫ ᱞᱮᱠᱟᱛᱮ ᱪᱮᱫ ᱨᱚᱲ ᱦᱩᱭᱩᱜᱼᱟ, ᱚᱱᱟ ᱵᱟᱵᱚᱛ ᱨᱮᱦᱚᱸ ᱜᱟᱞᱢᱟᱨᱟᱣ ᱫᱚ ᱛᱟᱦᱮᱱ ᱠᱟᱱᱟ᱾ ᱟᱫᱚ ᱛᱤᱦᱤᱧ ᱵᱚᱱ ᱧᱮᱞᱟ, ᱱᱩᱠᱩ 12 ᱦᱚᱲ, ᱢᱮᱛᱟᱜ ᱢᱮ, ᱪᱮᱞᱟ ᱠᱚᱣᱟᱜ ᱥᱟᱸᱫᱮᱥ ᱫᱚ ᱪᱮᱫ ᱛᱟᱦᱮᱸ ᱠᱟᱱᱟ, ᱚᱱᱟ ᱵᱟᱵᱚᱛ ᱨᱮ ᱛᱷᱚᱲᱟ ᱵᱚᱱ ᱜᱟᱞᱢᱟᱨᱟᱣᱟ᱾ ᱵᱟᱨᱭᱟ ᱠᱟᱹᱞᱤᱧ ᱯᱟᱲᱦᱟᱣᱮᱫ ᱛᱟᱵᱚᱱᱟ᱾ ᱢᱟᱨᱠ 6 ᱦᱟᱹᱴᱤᱧ ᱨᱮᱱᱟᱜ 7 ᱟᱨ 12 ᱠᱟᱹᱞᱤ᱾ 7 ᱠᱟᱹᱞᱤ ᱨᱮ ᱚᱞ ᱠᱟᱱᱟ, ᱩᱱᱤ ᱫᱚ ᱟᱡ ᱨᱮᱱ 12 ᱪᱮᱞᱟ ᱠᱚ ᱟᱡ ᱴᱷᱮᱱᱮ ᱦᱚᱦᱚ ᱥᱩᱨ ᱠᱮᱫ ᱠᱚᱣᱟ ᱟᱨ ᱵᱟᱵᱟᱨ ᱦᱚᱲ ᱠᱟᱛᱮ ᱯᱨᱚᱪᱟᱨ ᱞᱟᱹᱜᱤᱫ ᱮ ᱠᱩᱞ ᱠᱟᱜ ᱠᱚᱣᱟ᱾ ᱯᱨᱚᱪᱟᱨ ᱞᱟᱹᱜᱤᱫ ᱮ ᱠᱩᱞ ᱠᱟᱫ ᱠᱚᱣᱟ᱾ ᱥᱟᱸᱫᱮᱥ᱾ ᱤᱱᱟᱹ ᱠᱟᱛᱮ ᱱᱚᱰᱮ 12 ᱠᱟᱹᱞᱤ ᱨᱮ ᱚᱞ ᱠᱟᱱᱟ, ᱩᱱᱨᱮ ᱱᱚᱣᱟ ᱫᱚ ᱛᱮᱦᱮᱧᱟᱜ ᱥᱟᱸᱫᱮᱥ ᱞᱟᱹᱜᱤᱫ ᱛᱮ ᱵᱚᱦᱚᱜ ᱠᱟᱹᱞᱤ ᱠᱟᱱᱟ, ᱢᱮᱛᱟᱜ ᱢᱮ ᱢᱩᱠᱷᱭᱟᱹ ᱣᱟᱪᱚᱱ ᱠᱟᱱᱟ᱾ ᱚᱠᱟᱴᱟᱜ ᱫᱚ 12 ᱠᱟᱹᱞᱤ ᱨᱮᱵᱚᱱ ᱧᱟᱢ ᱮᱫᱟ, ᱚᱸᱰᱮ ᱚᱞ ᱠᱟᱱᱟ, ᱩᱱᱨᱮ ᱪᱮᱞᱟ ᱠᱚᱫᱚ ᱥᱮᱱ ᱠᱟᱛᱮ ᱯᱨᱚᱪᱟᱨ ᱠᱟᱹᱢᱤ ᱠᱚ ᱮᱦᱚᱵ ᱮᱱᱟ, ᱡᱮᱢᱚᱱ ᱦᱚᱲ ᱠᱚ ᱠᱟᱹᱭ ᱠᱷᱚᱱ ᱢᱚᱱ ᱠᱚ ᱟᱹᱪᱩᱨ ᱛᱟᱠᱚ᱾ ᱟᱨ ᱢᱤᱫ ᱫᱚᱢ ᱤᱧ repeat ᱮᱫᱟ, ᱢᱩᱪᱟᱹᱫ ᱦᱤᱥᱥᱟᱹ ᱚᱠᱟᱴᱟᱜ ᱫᱚ ᱤᱧ ᱛᱤᱦᱤᱧ ᱟᱵᱚ ᱠᱚ ᱛᱟᱞᱟᱨᱮ ᱞᱟᱹᱞᱟᱹᱭ ᱞᱟᱹᱜᱤᱫ ᱥᱮ ᱯᱨᱚᱪᱟᱨ ᱞᱟᱹᱜᱤᱫ ᱤᱧ ᱠᱩᱨᱩᱢᱩᱴᱩᱭᱮᱫᱟ, ᱡᱮᱢᱚᱱ ᱦᱚᱲ ᱠᱚ ᱠᱟᱹᱭ ᱠᱷᱚᱱ ᱢᱚᱱ ᱠᱚ ᱟᱹᱪᱩᱨ ᱛᱟᱠᱚ᱾ ᱡᱤᱥᱩ ᱩᱱᱠᱩ ᱠᱩᱞ ᱠᱟᱫ ᱠᱚᱣᱟᱭ, ᱯᱨᱚᱪᱟᱨ ᱞᱟᱹᱜᱤᱫ ᱪᱟᱞᱟᱜ ᱯᱮ᱾ ᱟᱨ ᱪᱮᱫ ᱯᱨᱚᱪᱟᱨ ᱦᱩᱭᱩᱜᱼᱟ, ᱪᱮᱫ ᱥᱟᱸᱫᱮᱥ ᱛᱟᱦᱮᱱᱟ, ᱚᱱᱟ ᱵᱟᱵᱚᱛ ᱛᱮᱵᱚᱱ ᱧᱮᱞᱟ᱾ 12 ᱠᱚᱣᱟᱜ ᱥᱟᱸᱫᱮᱥ, ᱢᱮᱛᱟᱜ ᱢᱮ ᱪᱮᱞᱟ ᱠᱚᱣᱟᱜ ᱥᱟᱸᱫᱮᱥ, ᱯᱨᱚᱵᱷᱩ ᱥᱮᱫ ᱠᱷᱚᱡ ᱥᱟᱸᱫᱮᱥ ᱛᱟᱦᱮᱸ ᱠᱟᱱᱟ, ᱚᱱᱟ ᱥᱟᱸᱫᱮᱥ ᱜᱮ ᱯᱨᱚᱪᱟᱨ ᱦᱩᱭᱩᱜᱼᱟ, ᱞᱟᱹᱭᱟᱫ ᱠᱚᱣᱟᱭ᱾ ᱟᱨ ᱚᱱᱟ ᱥᱟᱸᱫᱮᱥ ᱫᱚ ᱪᱮᱫ ᱛᱟᱦᱮᱸ ᱠᱟᱱᱟ? ᱢᱮᱱ ᱞᱮᱠᱷᱟᱡ ᱵᱚᱱ, ᱥᱟᱸᱫᱮᱥ ᱫᱚ ᱟᱹᱰᱤ ᱥᱟᱫᱷᱟᱨᱚᱱ ᱛᱟᱦᱮᱸ ᱠᱟᱱᱟ, ᱩᱱᱟᱹᱜ ᱠᱚᱴᱷᱤᱱ ᱫᱚ ᱵᱟᱝ ᱛᱟᱦᱮᱸ ᱠᱟᱱᱟ, ᱩᱱᱟᱹᱜ ᱵᱟᱵᱚᱱ ᱵᱩᱡᱽ ᱫᱟᱲᱮᱭᱟᱜ ᱚᱱᱠᱟ ᱫᱚ ᱵᱟᱝ ᱛᱟᱦᱮᱸ ᱠᱟᱱᱟ, ᱥᱮ ᱩᱱᱠᱩ ᱵᱟᱠᱚ ᱵᱩᱡᱷᱟᱹᱣ ᱫᱟᱲᱮᱭᱟᱜ, ᱥᱮ ᱛᱤᱨᱮ ᱩᱱᱠᱩ ᱠᱚ ᱯᱨᱚᱪᱟᱨ ᱠᱷᱟᱡ ᱵᱟᱠᱚ ᱵᱩᱡᱷᱟᱹᱣ ᱧᱟᱢ ᱫᱟᱲᱮᱭᱟᱜᱼᱟ, ᱚᱱᱠᱟᱱᱟᱜ ᱥᱟᱸᱫᱮᱥ ᱫᱚ ᱵᱟᱝ ᱠᱟᱱᱟ᱾ ᱟᱹᱰᱤ ᱛᱮᱫ ᱜᱮ, ᱟᱹᱰᱤ ᱥᱟᱫᱷᱟᱨᱚᱱ ᱥᱟᱸᱫᱮᱥ ᱫᱚ ᱛᱟᱦᱮᱸ ᱠᱟᱱᱟ᱾ ᱟᱸᱡᱚᱢ ᱦᱚᱲ ᱠᱚ ᱞᱟᱹᱜᱤᱫ, ᱡᱟᱦᱟᱸᱭ ᱡᱩᱫᱤ ᱥᱟᱹᱨᱤᱜᱮ ᱟᱸᱡᱚᱢ ᱥᱟᱱᱟᱭᱮᱫᱮ ᱠᱟᱱ ᱠᱷᱟᱡ, ᱛᱚᱵᱮ ᱫᱚ ᱚᱱᱠᱟᱱ ᱦᱚᱲ ᱞᱟᱹᱜᱤᱫ ᱫᱚ ᱟᱹᱰᱤ ᱟᱣᱥᱟᱱ ᱥᱟᱸᱫᱮᱥ ᱫᱚ ᱛᱟᱦᱮᱸ ᱠᱟᱱᱟ᱾ ᱟᱨ ᱱᱚᱰᱮ ᱵᱚᱱ ᱧᱮᱞ ᱮᱫᱟ, ᱚᱱᱟ ᱥᱟᱸᱫᱮᱥ ᱫᱚ ᱪᱮᱫ ᱛᱟᱦᱮᱸ ᱠᱟᱱᱟ? ᱪᱮᱫ ᱠᱚ ᱯᱨᱚᱪᱟᱨ ᱠᱮᱫᱟ? ᱩᱱᱠᱩ ᱫᱚ, ᱱᱩᱠᱩ 12 ᱪᱮᱞᱟ, ᱩᱱᱠᱩ ᱫᱚ ᱢᱚᱱᱮ ᱟᱹᱪᱩᱨ ᱨᱮᱭᱟᱜ ᱠᱚ ᱯᱨᱚᱪᱟᱨ ᱠᱮᱫᱟ᱾ ᱢᱚᱱᱮ ᱟᱹᱪᱩᱨ ᱨᱮᱭᱟᱜ ᱠᱚ ᱯᱨᱚᱪᱟᱨ ᱠᱮᱫᱟ᱾ ᱟᱫᱚ ᱢᱚᱱᱮ ᱟᱹᱪᱩᱨ ᱨᱮᱭᱟᱜ ᱢᱟᱱᱮ ᱫᱚ ᱪᱮᱫ ᱠᱟᱱᱟ? ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱢᱮᱱᱟᱠᱚ, ᱱᱚᱣᱟ ᱵᱟᱵᱚᱛ ᱨᱮ, ᱪᱮᱫ ᱞᱮᱠᱷᱟᱡ, ᱡᱟᱦᱟᱸᱭ ᱡᱟᱦᱟᱱ ᱠᱟᱹᱢᱤ ᱞᱟᱹᱜᱤᱫ ᱛᱮ ᱢᱚᱱᱮ ᱨᱮᱭᱟᱜ ᱢᱤᱫᱴᱮᱡ ᱵᱚᱫᱚᱞ ᱦᱮᱡ ᱟᱭ ᱠᱷᱟᱱ, ᱠᱟᱹᱢᱤ ᱞᱟᱹᱜᱤᱫ ᱢᱚᱱᱮ ᱨᱮᱭᱟᱜ ᱵᱚᱫᱚᱞ, ᱢᱮᱛᱟᱜ ᱢᱮ, ᱵᱷᱟᱜᱮ ᱠᱟᱹᱢᱤ ᱞᱟᱹᱜᱤᱫ ᱛᱮ ᱡᱟᱦᱟᱱᱟᱜ ᱯᱚᱨᱤᱵᱚᱨᱛᱚᱱ ᱦᱤᱡᱩᱜ ᱠᱟᱱᱟ, ᱡᱟᱦᱟᱱᱟᱜ ᱵᱚᱫᱚᱞᱚᱜ ᱠᱟᱱ ᱠᱷᱟᱡ, ᱢᱚᱱᱮᱢ ᱵᱚᱫᱚᱞᱮᱫ ᱠᱟᱱ ᱠᱷᱟᱡ, ᱡᱟᱦᱟᱱᱟᱜ ᱵᱷᱟᱜᱮ ᱠᱟᱹᱢᱤ ᱞᱟᱹᱜᱤᱫ ᱛᱮ, ᱚᱱᱟ ᱢᱮᱱᱫᱟᱭ ᱢᱚᱱᱮ ᱟᱹᱪᱩᱨ᱾ ᱟᱫᱚ ᱟᱵᱚ ᱫᱚ ᱞᱟᱜᱟᱛᱟᱨ ᱜᱮᱵᱚᱱ ᱟᱸᱡᱚᱢ ᱫᱟ, ᱛᱤᱨᱮᱵᱚᱱ ᱢᱮᱱᱫᱟ ᱢᱚᱱᱮ ᱟᱹᱪᱩᱨ ᱨᱮᱭᱟᱜ ᱠᱚ ᱯᱨᱚᱪᱟᱨ ᱠᱮᱫᱟ, ᱥᱮ ᱱᱩᱠᱩ ᱠᱚ ᱯᱨᱚᱪᱟᱨ ᱠᱮᱫᱟ, ᱛᱚᱵᱮ ᱫᱚ ᱱᱚᱰᱮ ᱮᱠᱮᱱ ᱤᱱᱟᱹ ᱢᱚᱛᱚ ᱫᱚ ᱵᱟᱝ ᱠᱟᱱᱟ ᱡᱮ ᱵᱟᱹᱲᱤᱡ ᱠᱟᱹᱢᱤ ᱠᱟᱹᱢᱤ ᱠᱟᱱ ᱛᱟᱦᱮᱱᱟᱭ, ᱟᱫᱚ ᱚᱱᱟ ᱫᱚ ᱨᱚᱠᱟᱣ ᱦᱩᱭᱩᱜᱼᱟ, ᱥᱮ ᱚᱱᱟ ᱫᱚ ᱱᱤᱛᱚᱜ ᱫᱚ ᱵᱟᱝ ᱪᱤᱠᱟᱭ ᱦᱩᱭᱩᱜᱼᱟ᱾ ᱵᱟᱹᱲᱤᱡ ᱠᱟᱹᱢᱤ ᱨᱚᱠᱟᱣ ᱢᱚᱛᱚ ᱫᱚ ᱵᱟᱝ, ᱵᱤᱪᱠᱚᱢ ᱡᱟᱦᱟᱱᱟᱜ ᱢᱤᱫᱴᱮᱡ ᱱᱟᱣᱟᱱᱟᱜ ᱠᱟᱹᱢᱤ, ᱚᱠᱟᱴᱟᱜ ᱫᱚ ᱵᱷᱟᱜᱮᱭᱟᱜ ᱠᱟᱹᱢᱤ ᱠᱟᱱᱟ, ᱚᱠᱟᱴᱟᱜ ᱫᱚ ᱤᱥᱥᱚᱨᱮ ᱠᱩᱥᱤᱭᱟᱜᱼᱟ, ᱚᱱᱠᱟᱱᱟᱜ ᱠᱟᱹᱢᱤ ᱠᱟᱹᱢᱤ ᱦᱩᱭᱩᱜᱼᱟ᱾ ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱠᱟᱱ, ᱚᱱᱟ 7 ᱦᱟᱹᱴᱤᱧ ᱨᱮᱭᱟᱜ 2 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱚᱞ ᱠᱟᱱᱟ, ᱠᱚᱨᱤᱱᱛᱷ ᱠᱚ ᱞᱟᱹᱜᱤᱫ ᱫᱚᱥᱟᱨ ᱪᱤᱴᱷᱤ 7 ᱦᱟᱹᱴᱤᱧ ᱨᱮᱱᱟᱜ 2 ᱠᱟᱹᱞᱤ, ᱚᱸᱰᱮ ᱚᱞ ᱠᱟᱱᱟ, ᱟᱯᱮᱭᱟᱜ ᱢᱚᱱ ᱨᱮ ᱡᱟᱭᱜᱟ ᱟᱲᱟᱜ ᱟᱞᱮ ᱯᱮ᱾ ᱟᱯᱮᱭᱟᱜ ᱢᱚᱱ ᱨᱮ ᱡᱟᱭᱜᱟ ᱟᱲᱟᱜ ᱟᱞᱮ ᱯᱮ᱾ ᱯᱚᱞ ᱟᱯᱚᱥᱴᱚᱞ ᱟᱨᱦᱚᱸ ᱥᱟᱶᱛᱮ ᱡᱤᱥᱩ ᱨᱮᱱ ᱪᱮᱞᱟ ᱠᱚ ᱢᱮᱱᱟᱜ ᱠᱚᱣᱟ, ᱱᱩᱠᱩ ᱠᱚ ᱢᱮᱱᱫᱟ, ᱵᱤᱥᱣᱟᱹᱥᱤ ᱠᱚ ᱥᱟᱶᱛᱮ ᱠᱚ ᱜᱟᱞᱢᱟᱨᱟᱜ ᱠᱟᱱᱟ ᱟᱨ ᱠᱚ ᱢᱮᱱᱫᱟ, ᱟᱯᱮᱭᱟᱜ ᱢᱚᱱ ᱨᱮ ᱟᱞᱮ ᱚᱠᱟᱴᱟᱜ ᱢᱮᱢᱮᱱ ᱞᱮ ᱢᱮᱱᱫᱟ, ᱚᱠᱟᱴᱟᱜ ᱨᱚᱲ ᱞᱮ ᱢᱮᱱᱫᱟ, ᱚᱠᱟᱴᱟᱜ ᱞᱮ ᱪᱤᱠᱟᱣ ᱠᱟᱫᱟ, ᱚᱱᱟ ᱵᱟᱵᱚᱛ ᱨᱮ ᱢᱮᱱᱫᱟ ᱠᱚ, ᱡᱟᱭᱜᱟ ᱟᱲᱟᱜ ᱟᱞᱮ ᱯᱮ᱾ ᱟᱞᱮ ᱫᱚ ᱚᱠᱚᱭ ᱦᱚᱸ ᱵᱟᱞᱮ ᱵᱮᱦᱚᱠ ᱟᱠᱟᱫ ᱠᱚᱣᱟ᱾ ᱟᱯᱮ ᱯᱮ ᱵᱟᱰᱟᱭᱟ, ᱯᱨᱚᱵᱷᱩ ᱯᱮ ᱵᱟᱰᱟᱭ ᱠᱟᱫᱮᱭᱟ, ᱢᱟᱹᱥᱤ ᱨᱮᱯᱮ ᱦᱮᱡ ᱮᱱᱟ, ᱥᱚᱝᱜᱚᱛᱤ ᱨᱮᱯᱮ ᱛᱟᱦᱮᱱ ᱠᱟᱱᱟ, ᱦᱮᱞᱢᱮᱞ ᱨᱮᱯᱮ ᱞᱟᱦᱟᱜ ᱠᱟᱱᱟ᱾ ᱟᱞᱮ ᱚᱠᱟ ᱠᱚᱞᱮ ᱪᱤᱠᱟᱣ ᱠᱟᱜ ᱟᱯᱮ ᱥᱟᱶᱛᱮ, ᱪᱟᱦᱮ ᱟᱯᱮ ᱥᱟᱶᱛᱮ ᱛᱟᱦᱮᱱ ᱨᱮ ᱞᱟᱹᱜᱤᱫ, ᱪᱟᱦᱮ ᱫᱚ ᱥᱤᱠᱷᱱᱟᱹᱛ ᱞᱮ ᱮᱢ ᱟᱠᱟᱫ ᱯᱮ, ᱡᱟᱦᱟᱱᱟᱜ ᱜᱮ ᱟᱯᱮ ᱴᱷᱮᱱ ᱦᱮᱱᱟᱜᱼᱟ, ᱡᱟᱦᱟᱱᱟᱜ ᱜᱮ ᱟᱯᱮ ᱫᱚ ᱥᱟᱹᱨᱤᱭᱟᱜ ᱯᱮ ᱵᱟᱰᱟᱭ ᱧᱟᱢ ᱠᱮᱫᱟ, ᱢᱮᱱᱫᱟ, ᱟᱞᱮ ᱫᱚ ᱚᱠᱚᱭ ᱦᱚᱸ ᱵᱟᱞᱮ ᱵᱮᱦᱚᱠ ᱟᱠᱟᱫ ᱠᱚᱣᱟ᱾ ᱚᱠᱚᱭᱟᱜ ᱦᱚᱸ ᱵᱟᱞᱮ ᱞᱚᱠᱥᱟᱱ ᱟᱠᱟᱫ ᱛᱟᱠᱚᱣᱟ᱾ ᱟᱨ ᱚᱠᱚᱭ ᱦᱚᱸ ᱵᱟᱞᱮ ᱮᱲᱮ ᱞᱤᱯᱩᱠ ᱟᱠᱟᱫ ᱠᱚᱣᱟ᱾ ᱢᱤᱫ ᱞᱮᱠᱟᱛᱮ ᱱᱩᱠᱩ ᱪᱮᱞᱟ ᱠᱚᱣᱟᱜ ᱡᱤᱭᱚᱱ ᱨᱮ ᱚᱠᱟᱴᱟᱜ ᱯᱚᱨᱤᱵᱚᱨᱛᱚᱱ ᱦᱩᱭ ᱠᱟᱱ ᱛᱟᱦᱮᱱᱟ, ᱚᱠᱟᱴᱟᱜ ᱵᱚᱫᱚᱞ ᱦᱩᱭ ᱠᱟᱱ ᱛᱟᱦᱮᱱᱟ, ᱚᱱᱟ ᱱᱚᱰᱮ ᱠᱚ ᱥᱚᱫᱚᱨ ᱮᱫᱟ᱾ ᱞᱟᱦᱟ ᱫᱚ ᱯᱟᱥᱮᱡ ᱩᱱᱠᱩᱣᱟᱜ ᱡᱤᱭᱚᱱ, ᱩᱱᱠᱩᱣᱟᱜ ᱠᱟᱹᱢᱤ, ᱩᱱᱠᱩᱣᱟᱜ ᱦᱚᱲ ᱠᱚ ᱥᱚᱸᱜᱮ, ᱥᱚᱢᱟᱡᱽ ᱨᱮᱱ ᱦᱚᱲ ᱠᱚ ᱥᱚᱸᱜᱮ ᱯᱟᱥᱮᱡ ᱚᱱᱠᱟᱱᱟᱜ ᱠᱟᱹᱢᱤ ᱛᱟᱦᱮᱸ ᱠᱟᱱᱟ, ᱚᱠᱟᱴᱟᱜ ᱛᱮᱫᱚ ᱯᱟᱥᱮᱡ, ᱩᱱᱠᱩ ᱫᱚ ᱯᱩᱥᱴᱟᱹᱣ ᱞᱮᱠᱟᱛᱮ ᱤᱥᱥᱚᱨ ᱨᱮᱱ ᱠᱟᱱ ᱠᱚ ᱞᱮᱠᱟ ᱫᱚ ᱵᱟᱠᱚ ᱟᱹᱭᱠᱟᱹᱣᱮᱫ ᱠᱟᱱ ᱛᱟᱦᱮᱱᱟ᱾ ᱢᱮᱱᱠᱷᱟᱱ ᱛᱤᱨᱮ ᱠᱚ ᱠᱟᱥᱛᱟᱣᱱᱟ, ᱛᱤᱨᱮ ᱤᱥᱥᱚᱨ ᱠᱚ ᱵᱟᱰᱟᱭ ᱠᱟᱫᱮᱭᱟ, ᱟᱫᱚ ᱱᱤᱛᱚᱜ ᱫᱚ ᱚᱱᱟ ᱨᱟᱹᱥᱠᱟᱹ ᱨᱮ ᱢᱮᱱᱟᱜ ᱠᱚᱣᱟ᱾ ᱟᱨ ᱱᱩᱠᱩᱣᱟᱜ ᱢᱤᱫᱴᱮᱡ ᱠᱷᱟᱹᱴᱤ ᱛᱮ ᱯᱩᱥᱴᱟᱹᱣ ᱛᱮᱠᱚ ᱵᱟᱰᱟᱭᱟ ᱡᱮ ᱯᱨᱚᱵᱷᱩ ᱡᱤᱥᱩ ᱢᱟᱹᱥᱤ ᱵᱟᱰᱟᱭ ᱠᱟᱛᱮ ᱟᱞᱮᱭᱟᱜ ᱡᱤᱭᱚᱱ ᱫᱚ ᱥᱟᱹᱨᱤ ᱥᱟᱹᱨᱤ ᱜᱮ ᱵᱚᱫᱚᱞ ᱠᱟᱱᱟ᱾ ᱞᱟᱞᱚᱪ ᱵᱟᱞᱮ ᱮᱢ ᱟᱠᱟᱫ ᱯᱮᱭᱟ᱾ ᱡᱟᱦᱟᱱᱟᱜ ᱟᱯᱮ ᱥᱟᱶᱛᱮ ᱛᱟᱦᱮᱱ ᱠᱟᱛᱮ ᱨᱮᱦᱚᱸ ᱟᱯᱮᱭᱟᱜ ᱫᱚ ᱡᱟᱦᱟᱱᱟᱜ ᱵᱟᱞᱮ ᱞᱚᱠᱥᱟᱱ ᱟᱠᱟᱫᱟ᱾ ᱟᱯᱮ ᱫᱚ ᱜᱷᱟᱴᱟ ᱨᱮᱫᱚ ᱵᱟᱯᱮ ᱪᱟᱞᱟᱣ ᱟᱠᱟᱱᱟ᱾ ᱱᱚᱜᱼᱚᱭ ᱱᱚᱣᱟ ᱠᱟᱱᱟ ᱡᱤᱭᱚᱱ᱾ ᱢᱮᱛᱟᱜ ᱢᱮ, ᱢᱤᱫᱴᱮᱡ ᱡᱤᱭᱚᱱ ᱚᱠᱟᱴᱟᱜ ᱫᱚ ᱵᱚᱫᱚᱞ ᱠᱟᱱᱟ, ᱢᱤᱫᱴᱮᱡ ᱡᱤᱭᱚᱱ ᱚᱠᱟᱴᱟᱜ ᱫᱚ ᱢᱚᱱᱮ ᱟᱹᱪᱩᱨ ᱠᱟᱱ ᱛᱟᱭ, ᱠᱟᱹᱭ ᱠᱷᱚᱱ, ᱵᱟᱹᱲᱤᱡ ᱦᱮᱣᱟ ᱠᱷᱚᱱ, ᱱᱚᱣᱟ ᱫᱷᱟᱹᱨᱛᱤ ᱨᱮᱭᱟᱜ ᱨᱤᱡ ᱨᱚᱝ ᱠᱷᱚᱱ, ᱛᱚᱵᱮ ᱩᱱᱤ ᱫᱚ ᱤᱥᱥᱚᱨ ᱵᱟᱵᱟ ᱠᱩᱥᱤ ᱦᱚᱪᱚᱭᱮ ᱞᱟᱹᱜᱤᱫ, ᱤᱥᱥᱚᱨᱟᱜ ᱥᱟᱱᱟ ᱪᱮᱫ ᱠᱟᱱᱟ, ᱚᱱᱟ ᱞᱮᱠᱟᱜᱮ ᱡᱟᱣ ᱦᱤᱞᱳᱜ ᱛᱟᱲᱟᱢ ᱞᱟᱹᱜᱤᱫ ᱩᱱᱤ ᱫᱚ ᱞᱟᱦᱟᱣ ᱠᱟᱱᱟᱭ᱾ ᱢᱚᱱᱮ ᱫᱚ ᱥᱟᱹᱨᱤ ᱥᱟᱹᱨᱤ ᱜᱮ ᱟᱹᱪᱩᱨ ᱠᱟᱱ ᱛᱟᱭᱟ᱾ ᱟᱨ ᱚᱱᱟᱜᱮ ᱱᱩᱠᱩ ᱫᱚᱠᱚ ᱢᱮᱱᱫᱟ, ᱚᱠᱚᱭᱟᱜ ᱦᱚᱸ ᱵᱟᱞᱮ ᱞᱩᱠᱥᱟᱱ ᱟᱠᱟᱫᱟ᱾ ᱞᱟᱦᱟ ᱛᱮᱫᱚ ᱟᱞᱮ ᱫᱚᱞᱮ ᱞᱩᱠᱥᱟᱱᱮᱫ ᱠᱟᱱ ᱛᱟᱦᱮᱱᱟ᱾ ᱞᱟᱦᱟ ᱛᱮᱫᱚ ᱟᱭᱢᱟ ᱞᱮᱠᱟᱱᱟᱜ ᱠᱟᱹᱢᱤ ᱠᱚᱨᱮ ᱚᱠᱟᱴᱟᱜ ᱩᱱᱠᱩᱣᱟᱜ ᱦᱚᱠ ᱛᱟᱦᱮᱸ ᱠᱟᱱᱟ, ᱚᱱᱟ ᱫᱚ ᱵᱟᱞᱮ ᱮᱢᱟᱣᱟᱠᱚ ᱠᱟᱱ ᱛᱟᱦᱮᱱᱟ᱾ ᱛᱤᱨᱮ ᱡᱤᱥᱩ ᱵᱟᱞᱮ ᱵᱟᱰᱟᱭ ᱠᱟᱫᱮ ᱛᱟᱦᱮᱱᱟ, ᱛᱤᱨᱮ ᱟᱞᱮᱭᱟᱜ ᱡᱤᱭᱚᱱ ᱵᱟᱝ ᱵᱚᱫᱚᱞ ᱠᱟᱱ ᱛᱟᱦᱮᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱠᱟᱥᱛᱟᱣ ᱱᱚᱰᱮ ᱵᱚᱱ ᱧᱮᱞ ᱧᱟᱢ ᱫᱟᱲᱮᱭᱟᱜᱼᱟ᱾ ᱠᱟᱥᱛᱟᱣ ᱢᱮᱛᱟᱜ ᱢᱮ ᱢᱚᱱᱮ ᱟᱹᱪᱩᱨ᱾ ᱢᱟᱨᱮ ᱡᱤᱭᱚᱱ ᱠᱷᱚᱡ, ᱫᱷᱟᱹᱨᱛᱤ ᱨᱮ ᱚᱠᱟᱴᱟᱜ ᱠᱟᱹᱴᱤᱡ ᱠᱷᱚᱡ, ᱡᱟᱱᱟᱢ ᱛᱚᱨᱟ ᱠᱷᱚᱡ ᱚᱠᱟᱴᱟᱜ ᱵᱚᱱ ᱪᱮᱫ ᱠᱟᱫᱟ ᱱᱚᱣᱟ ᱥᱚᱢᱟᱡᱽ ᱨᱮ ᱡᱤᱭᱚᱱ ᱠᱷᱮᱢᱟᱣ ᱨᱮᱭᱟᱜ ᱫᱷᱟᱨᱟ, ᱱᱚᱣᱟ ᱫᱷᱟᱹᱨᱛᱤ ᱨᱮ ᱪᱮᱫ ᱞᱮᱠᱟ ᱠᱚ ᱡᱤᱭᱚᱱ ᱠᱚ ᱠᱷᱮᱢᱟᱣ ᱮᱫᱟ ᱡᱚᱛᱚ ᱦᱚᱲ? ᱮᱲᱮ, ᱯᱷᱟᱹᱥᱤᱭᱟᱹᱨᱟ, ᱟᱨ ᱟᱭᱢᱟ ᱞᱮᱠᱟᱱᱟᱜ, ᱟᱭᱢᱟᱱ ᱩᱛᱟᱹᱨ᱾ ᱛᱤᱨᱮ ᱯᱨᱚᱵᱷᱩ ᱵᱚᱱ ᱵᱟᱰᱟᱭ ᱤᱫᱤ ᱠᱟᱱᱟ, ᱛᱤᱨᱮ ᱤᱥᱥᱚᱨ ᱨᱮᱱ ᱜᱤᱫᱽᱨᱟᱹ ᱵᱚᱱ ᱞᱮᱠᱷᱟᱜ ᱠᱟᱱᱟ, ᱠᱟᱥᱛᱟᱣ ᱢᱚᱱᱮ ᱫᱚ ᱟᱹᱰᱤ ᱡᱟᱹᱨᱩᱲᱟ᱾ ᱚᱱᱟ ᱠᱟᱱ ᱜᱮᱭᱟ ᱢᱚᱱᱮ ᱟᱹᱪᱩᱨ᱾ ᱠᱟᱥᱛᱟᱣ ᱢᱚᱱᱮᱛᱮ ᱤᱥᱥᱚᱨᱮ ᱠᱩᱥᱤᱜᱼᱟᱭ᱾ ᱡᱟᱦᱟᱸᱭ ᱜᱮ ᱠᱟᱥᱛᱟᱣ ᱢᱚᱱᱮᱭᱟᱱ ᱛᱮ ᱩᱱᱤ ᱴᱷᱮᱡ ᱠᱚ ᱦᱤᱡᱩᱜᱼᱟ, ᱟᱭᱟᱜ ᱵᱟᱹᱲᱤᱡ ᱪᱚᱞᱚᱱ ᱞᱟᱹᱜᱤᱫ ᱛᱮ, ᱟᱭᱟᱜ ᱵᱟᱹᱲᱤᱡ ᱵᱮᱣᱦᱟᱨ ᱞᱟᱹᱜᱤᱫ ᱛᱮ, ᱠᱟᱥᱛᱟᱣ ᱢᱚᱱᱮᱛᱮ ᱤᱥᱥᱚᱨ ᱴᱷᱮᱡ ᱡᱟᱦᱟᱸᱭ ᱜᱮ ᱦᱤᱡᱩᱜᱼᱟ, ᱠᱟᱥᱛᱟᱣ ᱢᱚᱱᱮ ᱫᱚ ᱤᱥᱥᱚᱨᱮ ᱠᱩᱥᱤᱭᱟᱜ ᱠᱟᱱᱟ᱾ ᱟᱨ ᱱᱚᱣᱟ ᱫᱚ ᱥᱟᱹᱨᱤᱭᱟᱜ ᱠᱟᱱᱟ᱾ ᱡᱩᱫᱤ ᱵᱟᱧᱪᱟᱣ ᱵᱚᱱ ᱧᱟᱢ ᱟᱠᱟᱫ ᱠᱷᱟᱡ, ᱛᱚᱵᱮ ᱵᱟᱧᱪᱟᱣ ᱨᱮ ᱞᱟᱦᱟᱜ ᱞᱟᱹᱜᱤᱫ ᱛᱮ, ᱵᱟᱧᱪᱟᱣ ᱨᱮᱭᱟᱜ ᱚᱠᱟᱴᱟᱜ ᱰᱟᱦᱟᱨ ᱠᱟᱱ, ᱵᱟᱧᱪᱟᱣ ᱨᱮᱭᱟᱜ ᱦᱚᱨ ᱠᱟᱱ, ᱵᱟᱧᱪᱟᱣ ᱨᱮᱭᱟᱜ ᱦᱚᱨ ᱨᱮ ᱞᱟᱦᱟᱜ ᱞᱟᱹᱜᱤᱫ ᱠᱟᱥᱛᱟᱣ ᱫᱚ ᱡᱚᱛᱚ ᱠᱷᱚᱡ ᱯᱟᱹᱦᱤᱞ ᱛᱟᱲᱟᱢ ᱠᱟᱱ ᱛᱟᱵᱚᱱᱟ, ᱯᱟᱹᱦᱤᱞ ᱯᱟᱸᱡᱟ ᱠᱟᱱ ᱛᱟᱵᱚᱱᱟ᱾ ᱟᱨ ᱚᱱᱟ ᱫᱚ ᱠᱟᱱᱟ ᱢᱚᱱᱮ ᱟᱹᱪᱩᱨ᱾ ᱠᱟᱥᱛᱟᱣ ᱥᱮ ᱢᱚᱱᱮ ᱟᱹᱪᱩᱨ ᱜᱮ ᱯᱟᱹᱦᱤᱞ ᱛᱟᱲᱟᱢ ᱠᱟᱱᱟ ᱵᱟᱧᱪᱟᱣ ᱨᱮᱭᱟᱜ ᱦᱚᱨ ᱨᱮ᱾ ᱡᱩᱫᱤ ᱟᱢ ᱢᱚᱱᱮ ᱵᱟᱢ ᱟᱹᱪᱩᱨ ᱠᱟᱜ ᱠᱷᱟᱡ, ᱡᱩᱫᱤ ᱟᱵᱚ ᱢᱚᱱᱮ ᱵᱟᱵᱚᱱ ᱟᱹᱪᱩᱨ ᱠᱟᱜ ᱠᱷᱟᱡ, ᱛᱚᱵᱮ ᱠᱷᱟᱱ ᱱᱚᱣᱟ ᱫᱚ ᱠᱷᱟᱹᱴᱤ ᱜᱮᱭᱟ ᱡᱮ ᱟᱵᱚ ᱴᱷᱮᱡ ᱥᱮ ᱟᱢ ᱴᱷᱮᱡ ᱚᱠᱚᱭ ᱢᱚᱱᱮ ᱵᱟᱭ ᱟᱹᱪᱩᱨ ᱠᱟᱫᱟ, ᱩᱱᱤ ᱴᱷᱮᱡ ᱫᱚ ᱵᱟᱧᱪᱟᱣ ᱫᱚ ᱵᱟᱹᱱᱩᱜᱼᱟ᱾ ᱩᱱᱤ ᱫᱚ ᱮᱠᱮᱱ ᱢᱟᱹᱥᱤ ᱠᱚᱣᱟᱜ ᱥᱚᱢᱟᱡᱽ ᱨᱮ, ᱢᱟᱹᱥᱤ ᱠᱚᱣᱟᱜ ᱡᱷᱩᱱᱰ ᱨᱮ, ᱢᱟᱹᱥᱤ ᱠᱚᱣᱟᱜ ᱫᱟᱹᱞ ᱨᱮ ᱮᱠᱮᱱ ᱥᱮᱞᱮᱫ ᱠᱟᱱᱟᱭ᱾ ᱩᱱᱠᱩ ᱥᱟᱶᱛᱮ ᱟᱭᱟᱜ ᱧᱩᱛᱩᱢᱮ ᱡᱚᱲᱟᱣ ᱫᱟ᱾ ᱟᱡ ᱦᱚᱸ ᱞᱮᱠᱷᱟᱜ ᱠᱟᱱᱟᱭ ᱡᱮ ᱤᱧ ᱦᱚᱸ ᱱᱚᱣᱟ ᱜᱨᱩᱯ ᱨᱮᱱ ᱠᱟᱹᱱᱟᱹᱧ᱾ ᱡᱟᱦᱟᱸᱭ ᱡᱩᱫᱤ ᱢᱚᱱᱮ ᱵᱟᱭ ᱟᱹᱪᱩᱨ ᱟᱠᱟᱫ ᱠᱷᱟᱡ᱾ ᱥᱟᱹᱨᱤᱭᱟᱜ ᱫᱚ ᱱᱚᱣᱟ ᱠᱟᱱᱟ, ᱡᱟᱦᱟᱸᱭ ᱜᱮ ᱡᱩᱫᱤ ᱢᱚᱱᱮ ᱵᱟᱭ ᱟᱹᱪᱩᱨ ᱟᱠᱟᱫ ᱠᱷᱟᱡ, ᱛᱚᱵᱮ ᱫᱚ ᱩᱱᱤ ᱫᱚ ᱠᱷᱟᱹᱴᱤ ᱛᱮᱫ ᱜᱮ ᱤᱧ ᱢᱮᱱ ᱫᱟᱲᱮᱭᱟᱜᱼᱟ, ᱥᱮ ᱚᱠᱚᱭ ᱤᱥᱥᱚᱨ ᱨᱮᱱ ᱜᱩᱛᱤ ᱠᱚ ᱠᱟᱱᱟ ᱠᱚ, ᱩᱱᱠᱩ ᱠᱚ ᱢᱮᱱ ᱫᱟᱲᱮᱭᱟᱜᱼᱟ, ᱥᱮ ᱤᱥᱥᱚᱨᱟᱜ ᱠᱟᱛᱷᱟ ᱱᱚᱣᱟᱭ ᱢᱮᱛᱟ ᱵᱚᱱ ᱠᱟᱱᱟ ᱡᱮ ᱤᱥᱥᱚᱨᱟᱜ ᱫᱟᱭᱟ, ᱢᱮᱛᱟᱜ ᱢᱮ, ᱤᱥᱥᱚᱨᱟᱜ ᱚᱠᱟᱴᱟᱜ ᱚᱱᱩᱜᱨᱚᱦ ᱠᱟᱱ, ᱚᱱᱟ ᱚᱱᱩᱜᱨᱚᱦ ᱛᱮ ᱩᱱᱤᱭᱟᱜ ᱵᱟᱧᱪᱟᱣ ᱫᱚ ᱵᱟᱝ ᱦᱩᱭ ᱠᱟᱱᱟ᱾ ᱟᱨ ᱱᱚᱣᱟ ᱫᱚ ᱥᱟᱹᱨᱤᱭᱟᱜ ᱠᱟᱱᱟ᱾ ᱠᱟᱹᱭ ᱠᱷᱚᱱ ᱡᱟᱦᱟᱸᱭᱮ ᱪᱷᱟᱰᱟᱣᱮ ᱧᱟᱢ ᱟᱠᱟᱫ ᱠᱷᱟᱡ, ᱠᱟᱹᱭ ᱠᱷᱚᱱ ᱡᱟᱦᱟᱸᱭᱮ ᱵᱟᱧᱪᱟᱣᱮ ᱧᱟᱢ ᱟᱠᱟᱫ ᱠᱷᱟᱡ, ᱛᱚᱵᱮ ᱫᱚ ᱚᱱᱠᱟᱱᱤᱡ ᱡᱤᱭᱚᱱ ᱨᱮᱭᱟᱜ ᱪᱤᱱᱦᱟᱹ ᱫᱚ ᱠᱟᱱᱟ ᱵᱚᱫᱚᱞ ᱡᱤᱭᱚᱱ, ᱴᱨᱟᱱᱥᱯᱷᱚᱨᱢᱰ ᱞᱟᱭᱤᱯᱷ᱾ ᱡᱤᱭᱚᱱ ᱫᱚ ᱵᱚᱫᱚᱞ ᱠᱟᱱ ᱛᱟᱭᱟ, ᱩᱱᱤᱭᱟᱜ ᱨᱚᱲ ᱨᱮ, ᱩᱱᱤᱭᱟᱜ ᱵᱮᱵᱚᱦᱟᱨ ᱨᱮ, ᱢᱤᱢᱤᱫ ᱡᱤᱱᱤᱥ ᱨᱮ ᱵᱚᱫᱚᱞ ᱠᱟᱱ ᱛᱟᱭᱟ᱾ ᱱᱮᱛᱟᱨ ᱢᱤᱫᱴᱤᱡ ᱡᱤᱱᱤᱥ ᱟᱹᱰᱤ ᱡᱟᱹᱥᱛᱤ ᱟᱠᱟᱞ ᱦᱮᱱᱟᱜᱼᱟ ᱟᱵᱚ ᱠᱚᱣᱟᱜ ᱢᱟᱸᱰᱮᱨ ᱨᱮ, ᱟᱵᱚ ᱠᱚᱣᱟᱜ ᱥᱚᱢᱟᱡᱽ ᱨᱮ, ᱥᱮ ᱟᱵᱚ ᱠᱚᱣᱟᱜ ᱱᱚᱣᱟ ᱫᱷᱟᱹᱨᱛᱤ ᱨᱮᱭᱟᱜ ᱦᱮᱣᱟ ᱠᱚᱨᱮ᱾ ᱱᱮᱛᱟᱨ ᱱᱤᱭᱟᱹ ᱠᱚ ᱡᱩᱜᱽ ᱨᱮ, ᱱᱤᱭᱟᱹ ᱠᱚ ᱫᱤᱱ ᱨᱮ, ᱱᱤᱭᱟᱹ ᱠᱚ ᱥᱚᱢᱚᱭ ᱨᱮ ᱚᱠᱚᱭ ᱦᱚᱸ ᱠᱟᱹᱭ ᱠᱷᱚᱱ ᱢᱚᱱᱮ ᱟᱹᱪᱩᱨ ᱨᱮᱭᱟᱜ ᱵᱟᱠᱚ ᱜᱟᱞᱢᱟᱨᱟᱜᱼᱟ᱾ ᱱᱮᱛᱟᱨ ᱵᱟᱠᱚ ᱜᱟᱞᱢᱟᱨᱟᱣ ᱮᱫᱟ ᱢᱚᱱᱮ ᱟᱹᱪᱩᱨ ᱵᱟᱵᱚᱫ ᱨᱮ᱾ ᱤᱧ ᱵᱟᱹᱧ ᱵᱟᱰᱟᱭᱟ ᱟᱢ ᱚᱠᱟᱴᱟᱜ ᱢᱟᱸᱰᱮᱨ ᱨᱮᱢ ᱦᱟᱨᱟᱣ ᱟᱠᱟᱱᱟ᱾ ᱤᱧ ᱵᱟᱹᱧ ᱵᱟᱰᱟᱭᱟ ᱟᱯᱮ ᱚᱠᱟᱴᱟᱜ ᱢᱟᱸᱰᱮᱨ ᱨᱮᱯᱮ ᱦᱟᱨᱟᱣ ᱟᱠᱟᱱᱟ, ᱪᱮᱫ ᱞᱮᱠᱟᱱᱟᱜ ᱢᱟᱦᱚᱞ ᱨᱮᱯᱮ ᱦᱟᱨᱟᱣ ᱟᱠᱟᱱᱟ, ᱪᱮᱫ ᱞᱮᱠᱟᱱᱟᱜ ᱥᱚᱢᱟᱡᱽ ᱨᱮᱯᱮ ᱦᱟᱨᱟᱣ ᱟᱠᱟᱱᱟ᱾ ᱢᱮᱱᱠᱷᱟᱱ ᱥᱟᱹᱨᱤᱭᱟᱜ ᱠᱟᱱᱟ, ᱯᱟᱥᱮ ᱤᱧ ᱥᱟᱶᱛᱮ ᱟᱯᱮ ᱦᱚᱸᱯᱮ ᱦᱩᱫᱤᱥᱮᱫ ᱠᱟᱱ ᱜᱮᱭᱟ ᱡᱟᱹᱱᱤᱡ, ᱱᱮᱛᱟᱨᱟᱜ ᱡᱩᱜᱽ ᱨᱮ ᱠᱟᱹᱭ ᱠᱷᱚᱱ, ᱵᱟᱹᱲᱤᱡ ᱪᱚᱞᱚᱱ ᱠᱷᱚᱱ, ᱵᱟᱹᱲᱤᱡ ᱦᱮᱣᱟ ᱠᱷᱚᱱ ᱢᱚᱱᱮ ᱟᱹᱪᱩᱨ ᱵᱟᱵᱚᱫ ᱨᱮᱫᱚ ᱵᱟᱹᱲᱛᱤ ᱫᱚ ᱵᱟᱠᱚ ᱜᱟᱞᱢᱟᱨᱟᱣᱮᱫ ᱠᱟᱱᱟ᱾ ᱦᱮᱸ, ᱜᱟᱞᱢᱟᱨᱟᱣ ᱜᱮᱭᱟ ᱠᱚ, ᱱᱚᱣᱟ ᱵᱟᱹᱲᱤᱡᱼᱟ, ᱦᱟᱱᱟ ᱵᱟᱹᱲᱤᱡᱼᱟ, ᱦᱟᱱᱟ ᱱᱚᱝᱠᱟᱭᱮᱱᱟ, ᱱᱚᱝᱠᱟᱭᱮᱱᱟ, ᱫᱷᱟᱹᱨᱛᱤ ᱨᱮᱫᱚ ᱱᱚᱣᱟ ᱠᱚ ᱵᱟᱝ ᱦᱩᱭᱩᱜ ᱡᱟᱹᱨᱩᱲ ᱠᱟᱱᱟ᱾ ᱢᱮᱱᱠᱷᱟᱱ ᱥᱟᱹᱨᱤ ᱥᱟᱹᱨᱤ ᱟᱯᱱᱟᱨᱟᱜ ᱢᱚᱱᱮ ᱚᱱᱛᱚᱨ ᱨᱮ ᱩᱭᱩᱝ ᱠᱟᱛᱮ, ᱧᱮᱞ ᱠᱟᱛᱮ, ᱢᱚᱱᱮ ᱟᱹᱪᱩᱨ ᱵᱟᱵᱚᱫ ᱨᱮ ᱛᱤᱱᱟᱹᱜ ᱦᱟᱹᱵᱤᱡ ᱵᱚᱱ ᱠᱟᱹᱢᱤ ᱟᱠᱟᱫᱟ? ᱟᱵᱚ ᱫᱚ ᱚᱱᱠᱟᱱᱟᱜ ᱥᱚᱢᱟᱡᱽ ᱨᱮ ᱢᱮᱱᱟᱜ ᱵᱚᱱᱟ, ᱚᱠᱟ ᱴᱷᱮᱡ ᱫᱚ ᱟᱭᱢᱟ ᱦᱚᱲ ᱵᱟᱠᱚ ᱠᱩᱥᱤᱭᱟᱜᱼᱟ ᱡᱮ ᱟᱢ ᱩᱱᱤᱢ ᱢᱮᱛᱟᱭ ᱡᱮ ᱱᱚᱣᱟ ᱫᱚ ᱠᱟᱹᱭ ᱠᱟᱱᱟ, ᱟᱢᱮᱢ ᱠᱟᱹᱭ ᱨᱮᱭᱟᱜ ᱠᱟᱹᱢᱤᱭᱮᱢ ᱠᱟᱹᱢᱤᱭᱟᱜ ᱠᱟᱱᱟ᱾ ᱟᱨ ᱟᱢ ᱫᱚ ᱢᱚᱱᱮ ᱟᱹᱪᱩᱨ ᱨᱮᱭᱟᱜ ᱡᱟᱹᱨᱩᱲ ᱢᱮᱱᱟᱜ ᱛᱟᱢᱟ᱾ ᱱᱚᱣᱟ ᱡᱤᱱᱤᱥᱮᱢ ᱨᱚᱲ ᱞᱮᱠᱷᱟᱡ ᱯᱟᱥᱮᱡ ᱠᱚ ᱛᱷᱟᱯᱟᱣᱟᱢᱟ᱾ ᱟᱢ ᱫᱚ ᱢᱚᱱᱮ ᱟᱹᱪᱩᱨ ᱨᱮᱭᱟᱜ ᱡᱟᱹᱨᱩᱲ ᱠᱟᱱ ᱛᱟᱢᱟ᱾ ᱦᱮᱣᱟ ᱵᱟᱝ ᱴᱷᱤᱠ ᱛᱟᱢᱟ᱾ ᱱᱚᱣᱟ ᱠᱚ ᱵᱟᱵᱚᱛ ᱨᱮᱫᱚ ᱛᱤᱦᱤᱧ ᱯᱟᱥᱮᱡ ᱵᱟᱹᱲᱛᱤ ᱫᱚ ᱵᱟᱵᱚᱱ ᱜᱟᱞᱢᱟᱨᱟᱜ ᱠᱟᱱᱟ᱾ ᱟᱵᱚᱣᱟᱜ ᱢᱟᱸᱰᱮᱨ ᱠᱚᱨᱮ ᱦᱚᱸ ᱯᱟᱥᱮᱡ ᱢᱚᱱᱮ ᱟᱹᱪᱩᱨ ᱵᱟᱵᱚᱛ ᱨᱮᱫᱚ ᱯᱟᱥᱮᱡ ᱵᱟᱵᱚᱱ ᱨᱚᱲ ᱮᱫᱟ᱾ ᱯᱟᱥᱮᱡ ᱚᱱᱟ ᱨᱮᱭᱟᱜ ᱡᱟᱹᱨᱩᱲ ᱵᱟᱵᱚᱱ ᱵᱩᱡᱷᱟᱹᱣᱮᱫ ᱠᱟᱱᱟ, ᱢᱮᱱᱠᱷᱟᱱ ᱥᱟᱹᱨᱤᱭᱟᱜ ᱱᱚᱣᱟ ᱠᱟᱱᱟ, ᱪᱟᱦᱮ ᱢᱟᱹᱥᱤ ᱵᱚᱱ ᱵᱟᱰᱟᱭ ᱠᱟᱫᱮ ᱥᱮ ᱵᱟᱵᱚᱱ ᱵᱟᱰᱟᱭ ᱠᱟᱫᱮ, ᱟᱵᱚᱣᱟᱜ ᱡᱤᱭᱚᱱ ᱫᱚ ᱢᱚᱱᱮ ᱟᱹᱪᱩᱨ ᱨᱮᱭᱟᱜ ᱡᱟᱹᱨᱩᱲ ᱫᱚ ᱢᱮᱱᱟᱜᱼᱟ᱾ ᱡᱩᱫᱤ ᱵᱚᱱ ᱵᱟᱰᱟᱭ ᱠᱟᱫᱮ ᱠᱷᱟᱡ, ᱡᱩᱫᱤ ᱵᱟᱧᱪᱟᱣ ᱵᱚᱱ ᱧᱟᱢ ᱠᱟᱜ ᱠᱷᱟᱡ, ᱚᱠᱟᱴᱟᱜ ᱡᱤᱱᱤᱥ ᱤᱧ ᱨᱚᱲᱮᱫ ᱠᱟᱱ, ᱚᱱᱟ ᱫᱚᱵᱚᱱ ᱵᱩᱡᱷᱟᱹᱣᱮᱫ ᱠᱟᱱ ᱜᱮᱭᱟ᱾ ᱛᱤᱦᱤᱧ ᱱᱚᱣᱟ ᱠᱟᱛᱷᱟ ᱵᱟᱰᱟᱭ ᱠᱟᱜ ᱢᱮ, ᱛᱤᱥ ᱦᱟᱹᱵᱤᱡ ᱢᱚᱱᱮ ᱵᱟᱢ ᱟᱹᱪᱩᱨᱟ, ᱩᱱ ᱦᱟᱹᱵᱤᱡ ᱤᱥᱥᱚᱨᱟᱜ ᱵᱷᱚᱨ ᱫᱚ ᱵᱟᱝ ᱯᱷᱮᱰ ᱟᱢᱟ᱾ ᱤᱥᱥᱚᱨᱟᱜ ᱵᱷᱚᱨᱫᱟᱱ ᱫᱚ ᱟᱢ ᱴᱷᱮᱱ ᱫᱚ ᱵᱟᱝ ᱦᱤᱡᱩᱜᱼᱟ, ᱟᱢᱟᱜ ᱜᱷᱟᱨᱚᱸᱡᱽ ᱨᱮ ᱵᱟᱝ ᱦᱤᱡᱩᱜᱼᱟ᱾ ᱟᱵᱚᱣᱟᱜ ᱥᱟᱱᱛᱟᱞ ᱥᱚᱢᱟᱡᱽ ᱨᱮ ᱤᱥᱥᱚᱨᱟᱜ ᱵᱷᱚᱨᱫᱟᱱ ᱫᱚ ᱵᱟᱝ ᱦᱮᱡ ᱫᱟᱲᱮᱭᱟᱜᱼᱟ, ᱛᱤᱱ ᱦᱟᱹᱵᱤᱡ ᱵᱟᱹᱲᱤᱡ ᱦᱮᱣᱟ ᱠᱷᱚᱱ ᱟᱵᱚ ᱢᱚᱱᱮ ᱵᱟᱵᱚᱱ ᱟᱹᱪᱩᱨᱟ᱾ ᱤᱥᱚᱨᱟᱜ ᱠᱟᱛᱷᱟ ᱨᱮ ᱱᱚᱣᱟ ᱚᱞ ᱟᱠᱟᱱᱟ, ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱠᱟᱱᱟ, ᱯᱚᱞ ᱟᱯᱚᱥᱴᱚᱞᱮ ᱚᱞ ᱟᱠᱟᱫ ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱠᱟᱱᱟ, ᱚᱱᱟ ᱨᱮᱭᱟᱜ 5 ᱦᱟᱹᱴᱤᱧ ᱨᱮᱱᱟᱜ 17 ᱠᱟᱹᱞᱤ ᱨᱮ ᱱᱚᱣᱟᱭ ᱢᱮᱱᱮᱫ ᱠᱟᱱ, ᱱᱚᱝᱠᱟᱭ ᱢᱮᱱᱫᱟ, ᱡᱟᱦᱟᱸᱭ ᱜᱮ ᱢᱟᱹᱥᱤ ᱛᱩᱞᱩᱡ ᱢᱤᱫ ᱟᱠᱟᱭ ᱢᱮᱱᱟᱭ ᱠᱷᱟᱱ, ᱮᱸᱰᱮᱠᱷᱟᱱ ᱩᱱᱤ ᱫᱚ ᱱᱟᱣᱟ ᱛᱮ ᱥᱤᱨᱡᱟᱹᱣ ᱟᱠᱟᱱᱟ᱾ ᱢᱟᱹᱥᱤ ᱛᱩᱞᱩᱡ ᱢᱤᱫ ᱟᱠᱟᱭ ᱡᱟᱦᱟᱸᱭ ᱢᱮᱱᱟᱭ ᱠᱷᱟᱡ, ᱩᱱᱤ ᱫᱚ ᱱᱟᱣᱟ ᱥᱤᱨᱡᱚᱱ ᱠᱟᱱᱟᱭ᱾ ᱩᱱᱤ ᱫᱚ ᱱᱟᱣᱟ ᱛᱮᱭᱮ ᱥᱤᱨᱡᱟᱹᱣ ᱟᱠᱟᱱᱟ᱾ ᱟᱫᱚ ᱡᱟᱦᱟᱸᱭ ᱱᱟᱣᱟ ᱛᱮᱭᱮ ᱥᱤᱨᱡᱚᱱ ᱠᱟᱱ ᱠᱷᱟᱡ, ᱩᱱᱤᱭᱟᱜ ᱡᱤᱭᱚᱱ ᱨᱮ ᱪᱮᱫ ᱦᱩᱭ ᱠᱟᱱᱟ, ᱛᱚᱵᱮ ᱩᱱᱤ ᱫᱚ ᱱᱟᱣᱟᱣ ᱠᱟᱱᱟ᱾ ᱞᱟᱦᱟ ᱥᱮᱫ ᱢᱮᱱᱫᱟᱭ, ᱟᱨ ᱢᱟᱨᱮᱭᱟᱜ ᱥᱟᱱᱟᱢᱟᱜ ᱫᱚ ᱯᱟᱨᱚᱢ ᱪᱟᱞᱟᱣ ᱮᱱᱟ, ᱟᱨ ᱡᱚᱛᱚᱣᱟᱜ ᱫᱚ ᱱᱟᱣᱟᱣ ᱟᱠᱟᱱᱟ᱾ ᱢᱟᱨᱮᱭᱟᱜ ᱥᱟᱱᱟᱢᱟᱜ ᱫᱚ ᱯᱟᱨᱚᱢ ᱪᱟᱞᱟᱣ ᱮᱱᱟ᱾ ᱛᱤᱱᱟᱹᱜ ᱦᱟᱹᱵᱤᱡ ᱟᱵᱚ ᱫᱩᱲᱩᱵ ᱠᱟᱛᱮ ᱡᱟᱦᱟᱸ ᱛᱤᱨᱮ ᱵᱚᱱ ᱚᱞ ᱵᱟᱲᱟᱣ ᱠᱟᱫᱟ ᱥᱮ ᱵᱚᱱ ᱦᱩᱫᱤᱥ ᱜᱩᱱᱟᱹᱱ ᱵᱟᱲᱟᱣ ᱠᱟᱫᱟ ᱡᱮ ᱤᱧᱟᱹᱜ ᱡᱤᱭᱚᱱ ᱨᱮᱭᱟᱜ ᱢᱟᱨᱮᱭᱟᱜ ᱫᱚ ᱪᱮᱫ ᱪᱮᱫ ᱠᱚ ᱛᱟᱦᱮᱸ ᱠᱟᱱᱟ? ᱢᱟᱨᱮ ᱦᱮᱣᱟ, ᱮᱲᱮ ᱨᱚᱲ, ᱵᱟᱹᱲᱤᱡ ᱵᱟᱹᱲᱤᱡ ᱠᱟᱹᱢᱤ, ᱢᱚᱪᱟ ᱠᱷᱚᱡ ᱵᱟᱹᱲᱤᱡ ᱵᱟᱹᱲᱤᱡ ᱨᱚᱲ, ᱦᱚᱲ ᱫᱷᱳᱠᱟ ᱮᱢᱟᱣᱟᱠᱚ ᱨᱮᱭᱟᱜ ᱦᱩᱫᱤᱥ ᱵᱩᱸᱫᱤᱥ ᱠᱚ, ᱞᱚᱴ ᱜᱷᱩᱴᱤ ᱨᱮᱭᱟᱜ ᱠᱟᱹᱢᱤ ᱠᱚ, ᱥᱚᱱᱚᱛ ᱡᱤᱣ ᱟᱵᱚᱣᱟᱜ ᱦᱚᱲᱢᱚ ᱨᱮ ᱛᱟᱦᱮᱱ ᱠᱟᱱᱟ, ᱤᱥᱥᱚᱨᱟᱜ ᱢᱩᱱᱫᱤᱞ ᱠᱟᱱᱟ ᱟᱵᱚᱣᱟᱜ ᱦᱚᱲᱢᱚ ᱫᱚ ᱥᱚᱱᱚᱛ ᱡᱤᱣ ᱨᱮᱭᱟᱜ ᱢᱩᱱᱫᱤᱞ ᱠᱟᱱᱟ ᱟᱵᱚᱣᱟᱜ ᱚᱱᱛᱚᱨ ᱨᱮ᱾ ᱛᱤᱱᱟᱹᱜ ᱦᱟᱹᱵᱤᱡ ᱵᱚᱱ ᱦᱩᱫᱤᱥ ᱠᱟᱫᱟ ᱡᱮ ᱢᱟᱨᱮᱭᱟᱜ ᱠᱚᱫᱚ ᱥᱟᱹᱨᱤᱜᱮ ᱚᱪᱚᱜ ᱠᱟᱱᱟ? ᱟᱹᱰᱤ ᱢᱩᱥᱠᱤᱞᱤᱧ ᱟᱹᱭᱠᱟᱹᱣᱟ ᱛᱤᱨᱮ ᱡᱟᱦᱟᱸᱭ ᱠᱚ ᱢᱮᱱᱟ, "ᱤᱧ ᱫᱚ ᱤᱥᱚᱨ ᱵᱟᱵᱟᱧ ᱵᱟᱰᱟᱭ ᱠᱟᱫᱮᱭᱟ", ᱛᱤᱨᱮ ᱠᱚ ᱢᱮᱱᱟ, "ᱤᱧ ᱫᱚ ᱠᱤᱫᱩᱜ ᱦᱚᱸ ᱠᱤᱫᱩᱜ ᱤᱧ ᱦᱟᱛᱟᱣ ᱮᱫᱟ, ᱤᱧ ᱫᱚᱧ ᱵᱟᱯᱛᱤᱥ ᱠᱟᱱᱟ", ᱟᱨ ᱮᱱ ᱨᱮᱦᱚᱸ ᱦᱟᱺᱰᱤ ᱨᱮᱠᱚ ᱡᱚᱵᱮ ᱟᱠᱟᱱᱟ᱾ ᱞᱚᱴ ᱜᱷᱩᱴᱤ ᱨᱮᱭᱟᱜ ᱠᱟᱹᱢᱤ ᱨᱮᱠᱚ ᱯᱷᱟᱸᱥᱟᱣ ᱟᱠᱟᱱᱟ᱾ ᱮᱲᱮ ᱵᱟᱭ ᱨᱚᱲ ᱞᱮᱠᱷᱟᱡ ᱩᱱᱤ ᱫᱚ ᱢᱚᱱᱮᱨᱮ ᱡᱩᱛ ᱜᱮ ᱵᱟᱭ ᱟᱹᱭᱠᱟᱹᱣᱟ᱾ ᱢᱟᱨᱟᱝ ᱢᱟᱨᱟᱝ ᱠᱟᱛᱷᱟ ᱨᱚᱲᱟ᱾ ᱢᱟᱨᱮᱭᱟᱜ ᱠᱚᱫᱚ ᱠᱟᱹᱴᱤᱡ ᱠᱷᱚᱡ ᱟᱵᱚ ᱴᱷᱮᱡ ᱛᱟᱦᱮᱸ ᱠᱟᱱᱟ᱾ ᱛᱤᱨᱮ ᱦᱚᱲᱢᱚ ᱨᱮ ᱡᱤᱭᱚᱱ ᱵᱚᱱ ᱠᱷᱮᱢᱟᱣᱮᱫ ᱠᱟᱱ ᱛᱟᱦᱮᱱᱟ, ᱥᱟᱨᱤᱨᱤᱠ ᱡᱤᱭᱚᱱ, ᱯᱷᱤᱡᱤᱠᱟᱞ ᱞᱟᱭᱤᱯᱷ ᱚᱠᱟᱴᱟᱜ ᱵᱚᱱ ᱠᱷᱮᱢᱟᱣᱮᱫ ᱠᱟᱱ ᱛᱟᱦᱮᱱᱟ ᱠᱟᱹᱴᱤᱡ ᱠᱷᱚᱡ, ᱚᱠᱚᱭ ᱦᱚᱸ ᱵᱟᱠᱚ ᱪᱮᱫ ᱟᱠᱟᱣᱟᱫ ᱵᱚᱱᱟ, ᱢᱮᱱᱠᱷᱟᱱ ᱚᱱᱟ ᱫᱚ ᱢᱟᱨᱮᱭᱟᱜ ᱠᱟᱱᱟ, ᱵᱟᱹᱜᱤᱭᱟᱜ ᱦᱩᱭᱩᱜᱼᱟ, ᱟᱲᱟᱜ ᱜᱤᱰᱤ ᱠᱟᱜ ᱦᱩᱭᱩᱜᱼᱟ᱾ ᱚᱱᱟ ᱥᱟᱶᱛᱮ ᱥᱮᱨᱢᱟ ᱨᱟᱡᱽ ᱨᱮᱫᱚ ᱵᱟᱵᱚᱱ ᱵᱚᱞᱚ ᱫᱟᱲᱮᱭᱟᱜᱼᱟ᱾ ᱚᱱᱟ ᱥᱟᱶᱛᱮ ᱵᱟᱵᱚᱱ ᱢᱮᱱ ᱫᱟᱲᱮᱭᱟᱜᱼᱟ ᱱᱟᱣᱟ ᱥᱤᱨᱡᱚᱱ ᱞᱮ ᱦᱩᱭ ᱟᱠᱟᱱᱟ᱾ ᱱᱚᱰᱮ ᱱᱚᱣᱟ ᱠᱟᱛᱷᱟᱭ ᱢᱮᱱᱫᱟ, ᱢᱟᱨᱮᱭᱟᱜ ᱥᱟᱱᱟᱢᱟᱜ ᱫᱚ ᱯᱟᱨᱚᱢ ᱪᱟᱞᱟᱣ ᱮᱱᱟ᱾ ᱪᱮᱫ ᱥᱟᱹᱨᱤᱜᱮ ᱯᱟᱨᱚᱢ ᱪᱟᱞᱟᱣ ᱠᱟᱱᱟ? ᱥᱮ ᱚᱱᱟ ᱥᱟᱶ ᱛᱮᱜᱮ ᱱᱤᱛᱚᱜ ᱜᱤᱨᱡᱟᱹ ᱨᱮ ᱟᱵᱚ ᱢᱮᱱᱟᱜ ᱵᱚᱱᱟ? ᱚᱱᱟ ᱥᱟᱶ ᱛᱮᱜᱮ ᱱᱤᱛᱚᱜ ᱫᱚ ᱵᱚᱱ ᱠᱚᱭ ᱡᱚᱝ ᱫᱟ? ᱚᱱᱟ ᱥᱟᱶ ᱛᱮᱜᱮ ᱟᱵᱚ ᱫᱚ ᱵᱚᱱ ᱞᱮᱠᱷᱟᱜ ᱠᱟᱱᱟ ᱡᱮ ᱟᱞᱮ ᱫᱚ ᱢᱤᱫᱴᱮᱡ ᱟᱹᱰᱤ ᱥᱚᱱᱚᱛ ᱦᱚᱲ ᱠᱟᱱᱟᱞᱮ᱾ ᱜᱤᱨᱡᱟᱹ ᱠᱚᱞᱮ ᱪᱟᱞᱟᱜ ᱠᱟᱱᱟ, ᱜᱤᱨᱡᱟᱹ ᱠᱚᱞᱮ ᱪᱟᱞᱟᱣ ᱫᱟ᱾ ᱢᱟᱨᱮᱭᱟᱜ ᱥᱟᱱᱟᱢᱟᱜ ᱠᱚ ᱫᱚ ᱯᱟᱨᱚᱢ ᱪᱟᱞᱟᱣ ᱮᱱᱟ᱾ ᱟᱨ ᱡᱚᱛᱚᱣᱟᱜ ᱫᱚ ᱱᱟᱣᱟ ᱟᱠᱟᱱᱟ᱾ ᱪᱮᱫ ᱡᱤᱱᱤᱥ ᱵᱚᱫᱚᱞ ᱠᱟᱱᱟ? ᱤᱥᱚᱨ ᱫᱚ ᱥᱤᱨᱡᱟᱹᱣ ᱠᱮᱫᱟᱭ, ᱱᱚᱣᱟ ᱫᱷᱟᱹᱨᱛᱤ ᱮ ᱥᱤᱨᱡᱟᱹᱣ ᱠᱮᱫᱟᱭ, ᱢᱤᱫᱴᱮᱡ ᱚᱥᱛᱤᱛᱣ ᱮᱢ ᱠᱮᱫᱟᱭ ᱡᱮ ᱱᱚᱝᱠᱟ ᱫᱷᱟᱹᱨᱛᱤ ᱫᱚ ᱦᱩᱭᱩᱜ ᱡᱟᱹᱨᱩᱲ ᱠᱟᱱᱟ᱾ ᱡᱮ ᱟᱵᱚᱣᱟᱜ ᱡᱤᱭᱚᱱ ᱨᱮ ᱵᱟᱧᱪᱟᱣ ᱦᱩᱭ ᱠᱟᱱᱟ, ᱢᱤᱫᱴᱮᱡ ᱱᱟᱣᱟ ᱡᱤᱭᱚᱱ ᱨᱮᱭᱟᱜ ᱮᱛᱚᱦᱚᱵ ᱦᱩᱭ ᱠᱟᱱᱟ᱾ ᱚᱠᱟᱴᱟᱜ ᱫᱚ ᱤᱥᱚᱨ ᱵᱟᱵᱟ ᱠᱷᱚᱡᱚᱜ ᱠᱟᱱ, ᱚᱠᱟᱴᱟᱜ ᱫᱚ ᱤᱥᱚᱨᱟᱜ ᱠᱟᱛᱷᱟ ᱞᱮᱠᱟᱛᱮ ᱢᱤᱢᱤᱫ ᱫᱤᱱ ᱡᱤᱭᱚᱱ ᱵᱚᱱ ᱠᱷᱮᱢᱟᱣᱮᱫ ᱠᱟᱱ᱾ ᱡᱮ ᱟᱵᱚᱣᱟᱜ ᱡᱤᱭᱚᱱ ᱨᱮᱭᱟᱜ ᱡᱚᱛᱚᱣᱟᱜ ᱱᱟᱣᱟ ᱟᱠᱟᱱᱟ᱾ ᱯᱟᱥᱮᱡ ᱜᱟᱞᱢᱟᱨᱟᱣ ᱡᱟᱹᱨᱩᱲ ᱠᱟᱱ ᱛᱟᱵᱚᱱᱟ᱾ ᱯᱟᱥᱮᱡ ᱛᱤᱦᱤᱧ ᱟᱵᱚ ᱠᱚ ᱛᱟᱞᱟᱨᱮ ᱟᱵᱚ ᱠᱚᱨᱮᱱ ᱚᱠᱚᱭ ᱟᱹᱭᱩᱨ ᱠᱚ ᱠᱟᱱᱟ ᱠᱚ, ᱩᱱᱠᱩ ᱡᱮᱢᱚᱱ ᱟᱵᱚ ᱠᱚ ᱫᱤᱥᱟᱹ ᱦᱚᱪᱚ ᱵᱚᱱ ᱡᱮ ᱢᱚᱱᱮ ᱟᱹᱪᱩᱨ ᱦᱩᱭᱩᱜᱼᱟ᱾ ᱡᱩᱫᱤ ᱛᱤᱦᱤᱧ ᱱᱚᱣᱟ ᱠᱟᱛᱷᱟ ᱵᱚᱱ ᱟᱸᱡᱚᱢᱮᱫ ᱠᱟᱱ ᱠᱷᱟᱡ, ᱢᱚᱱᱮ ᱟᱹᱪᱩᱨ ᱞᱟᱹᱜᱤᱫ ᱛᱮ ᱡᱩᱫᱤ ᱵᱟᱢ ᱟᱹᱪᱩᱨ ᱠᱟᱜ ᱠᱷᱟᱡ, ᱡᱩᱫᱤ ᱡᱟᱦᱟᱱᱟᱜ ᱤᱥᱚᱨ ᱟᱢᱮ ᱫᱤᱥᱟᱹ ᱦᱚᱪᱚᱭᱮᱫ ᱢᱮᱭᱟ, ᱛᱚᱵᱮ ᱫᱚ ᱫᱟᱭᱟ ᱠᱟᱛᱮ ᱚᱱᱟ ᱠᱚ ᱵᱟᱹᱲᱤᱡ ᱠᱟᱹᱢᱤ ᱞᱟᱹᱜᱤᱫ ᱛᱮ, ᱚᱱᱟ ᱠᱚ ᱵᱟᱹᱲᱤᱡ ᱦᱮᱣᱟ ᱞᱟᱹᱜᱤᱫ ᱛᱮ, ᱚᱠᱟᱴᱟᱜ ᱛᱮᱫᱚ ᱤᱥᱚᱨ ᱵᱟᱭ ᱠᱩᱥᱤᱭᱟ, ᱫᱟᱭᱟ ᱠᱟᱛᱮ ᱢᱚᱱᱮ ᱟᱹᱪᱩᱨ ᱞᱟᱹᱜᱤᱫ ᱛᱮ ᱥᱩᱯᱩᱨᱩᱫᱚᱜ ᱢᱮ᱾ ᱱᱚᱰᱮ ᱡᱚᱦᱚᱱ ᱯᱟᱹᱦᱤᱞ ᱪᱤᱴᱷᱤ, ᱯᱟᱹᱦᱤᱞ ᱡᱚᱦᱚᱱ, ᱚᱱᱟ ᱨᱮ 3 ᱦᱟᱹᱴᱤᱧ ᱨᱮᱱᱟᱜ 9 ᱠᱟᱹᱞᱤ ᱨᱮ ᱚᱞ ᱠᱟᱱᱟ, ᱤᱥᱥᱚᱨ ᱠᱷᱚᱱ ᱡᱟᱱᱟᱢᱤᱡ ᱫᱚ ᱠᱟᱹᱭ ᱨᱮ ᱵᱟᱭ ᱛᱟᱦᱮᱱᱟ᱾ ᱮᱱᱛᱮ ᱤᱥᱚᱨᱟᱜ ᱜᱩᱱ ᱫᱚ ᱩᱱᱤ ᱨᱮ ᱛᱟᱦᱮᱱ ᱠᱟᱱᱟ᱾ ᱤᱥᱚᱨ ᱠᱷᱚᱱᱮ ᱡᱟᱱᱟᱢ ᱟᱠᱟᱱ ᱛᱮ ᱩᱱᱤ ᱫᱚ ᱠᱟᱹᱭ ᱨᱮ ᱵᱟᱭ ᱡᱚᱵᱮ ᱛᱟᱦᱮᱸ ᱫᱟᱲᱮᱭᱟᱜᱼᱟ᱾ ᱟᱵᱚᱣᱟᱜ ᱡᱤᱭᱚᱱ ᱟᱹᱰᱤ ᱫᱟᱢᱟᱱᱟᱜ ᱠᱟᱱᱟ᱾ ᱥᱚᱱᱚᱛ ᱵᱚᱱ ᱦᱩᱭ ᱦᱚᱪᱚ ᱠᱟᱱᱟ᱾ ᱟᱨ ᱠᱟᱹᱭ ᱨᱮ ᱫᱚᱦᱚ ᱞᱟᱹᱜᱤᱫ, ᱠᱟᱹᱭ ᱨᱮ ᱛᱟᱦᱮᱱ ᱞᱟᱹᱜᱤᱫ ᱫᱚ ᱤᱥᱚᱨ ᱫᱚ ᱵᱟᱭ ᱥᱚᱱᱚᱛ ᱟᱠᱟᱫ ᱵᱚᱱᱟ᱾ ᱮᱲᱮ ᱵᱚᱱ ᱨᱚᱲ, ᱚᱱᱟ ᱞᱟᱹᱜᱤᱫ ᱛᱮ ᱩᱱᱤ ᱫᱚ ᱥᱟᱹᱨᱤᱭᱟᱜ ᱫᱚ ᱵᱟᱭ ᱵᱷᱚᱨᱟᱣ ᱟᱠᱟᱫ ᱵᱚᱱᱟ᱾ ᱤᱥᱥᱚᱨᱟᱜ ᱜᱩᱱ ᱟᱵᱚᱨᱮ ᱪᱮᱫ ᱡᱟᱣᱜᱮ ᱛᱟᱦᱮᱱ ᱠᱟᱱᱟ? ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱦᱚᱸ ᱱᱚᱣᱟ ᱥᱟᱸᱫᱮᱥ ᱫᱚ ᱥᱚᱢᱟᱱ ᱜᱮᱭᱟ, ᱵᱟᱝ ᱵᱚᱫᱚᱞ ᱠᱟᱱᱟ᱾ ᱢᱮᱱᱠᱷᱟᱱ ᱟᱹᱰᱤ ᱠᱚᱢ ᱵᱚᱱ ᱟᱸᱡᱚᱢ ᱫᱟ ᱡᱮ ᱟᱵᱚ ᱫᱚ ᱢᱚᱱᱮ ᱟᱹᱪᱩᱨ ᱦᱩᱭᱩᱜ ᱛᱟᱵᱚᱱᱟ᱾ ᱤᱥᱚᱨ ᱫᱚ ᱛᱤᱦᱤᱧ ᱦᱚᱸ ᱫᱷᱟᱹᱨᱛᱤ ᱨᱮᱱ ᱢᱟᱱᱣᱟ ᱠᱚ ᱥᱮᱫ ᱠᱚᱭᱚᱜ ᱫᱟᱭ ᱟᱨᱮ ᱦᱚᱦᱚ ᱟᱠᱚ ᱠᱟᱱᱟᱭ ᱟᱨ ᱟᱸᱥ ᱨᱮ ᱢᱮᱱᱟᱭᱟ᱾ ᱟᱵᱚ ᱞᱟᱹᱜᱤᱫ ᱩᱱᱤ ᱫᱚ ᱛᱟᱺᱜᱤᱭᱮᱫ ᱠᱟᱱᱟᱭ᱾ ᱟᱵᱚ ᱚᱠᱚᱭ ᱫᱚ ᱵᱟᱧᱪᱟᱣ ᱵᱚᱱ ᱧᱟᱢ ᱟᱠᱟᱫ, ᱤᱥᱚᱨ ᱵᱚᱱ ᱥᱟᱨᱦᱟᱣ ᱫᱟᱲᱮᱣᱟᱭ ᱠᱟᱱᱟ, ᱥᱮᱵᱚᱱ ᱵᱟᱰᱟᱭ ᱧᱟᱢ ᱫᱟᱲᱮᱭᱟᱜ ᱠᱟᱱᱟ ᱚᱠᱟ ᱠᱚ ᱠᱟᱛᱷᱟᱧ ᱨᱚᱲᱮᱫ ᱠᱟᱱ᱾ ᱢᱮᱱᱠᱷᱟᱱ ᱡᱟᱦᱟᱸᱭ ᱡᱩᱫᱤ ᱤᱥᱚᱨ ᱨᱮᱱ ᱠᱚ ᱞᱮᱠᱷᱟᱜ ᱠᱟᱱᱟ, ᱢᱮᱱᱮᱫ ᱠᱟᱱᱟ ᱠᱚ, "ᱤᱧ ᱫᱚ ᱤᱥᱚᱨᱤᱧ ᱵᱟᱰᱟᱭ ᱠᱟᱫᱮᱭᱟ", ᱢᱮᱱᱠᱷᱟᱱ ᱮᱱ ᱨᱮᱦᱚᱸ ᱢᱤᱫ ᱵᱟᱨ ᱡᱤᱱᱤᱥ ᱱᱤᱛ ᱦᱚᱸ ᱡᱩᱫᱤ ᱡᱤᱭᱚᱱ ᱨᱮ ᱢᱮᱱᱟᱜ ᱠᱷᱟᱡ, ᱚᱱᱟ ᱠᱷᱚᱡ ᱛᱤᱦᱤᱧ ᱫᱚ ᱢᱚᱱᱮ ᱟᱹᱪᱩᱨ ᱨᱮᱭᱟᱜ ᱡᱟᱹᱨᱩᱲ ᱦᱮᱱᱟᱜᱼᱟ᱾ ᱮᱱᱛᱮ ᱤᱥᱚᱨ ᱠᱷᱚᱱᱮ ᱡᱟᱱᱟᱢᱟᱜ ᱠᱟᱱᱮ, ᱤᱥᱚᱨ ᱠᱷᱚᱱᱮ ᱡᱟᱱᱟᱢ ᱠᱟᱱᱛᱮ ᱩᱱᱤ ᱫᱚ ᱠᱟᱹᱭ ᱨᱮ ᱵᱟᱭ ᱡᱚᱵᱮ ᱛᱟᱦᱮᱸ ᱫᱟᱲᱮᱭᱟᱜᱼᱟ᱾ ᱟᱨ ᱚᱱᱟ ᱤᱭᱟᱹᱛᱮ ᱱᱚᱣᱟ ᱥᱟᱸᱫᱮᱥ ᱫᱚ ᱟᱹᱰᱤ ᱫᱟᱢᱟᱱᱟᱜ ᱠᱟᱱᱟ᱾ ᱱᱚᱣᱟ ᱥᱟᱸᱫᱮᱥ ᱫᱚ ᱡᱟᱭᱡᱩᱜᱽ ᱦᱟᱹᱵᱤᱡ ᱯᱨᱚᱪᱟᱨ ᱨᱮᱭᱟᱜ, ᱱᱚᱣᱟ ᱥᱟᱸᱫᱮᱥ ᱨᱮᱭᱟᱜ ᱡᱟᱹᱨᱩᱲ ᱫᱚ ᱢᱮᱱᱟᱜᱼᱟ᱾ ᱤᱥᱚᱨ ᱛᱤᱦᱤᱧ ᱦᱚᱸ ᱟᱵᱚ ᱥᱮᱫ ᱠᱚᱭᱚᱜ ᱫᱟᱭ ᱟᱨᱮ ᱢᱮᱱ ᱫᱟᱭ, "ᱠᱚᱭᱚᱜ ᱦᱚᱨ ᱨᱮ ᱢᱤᱱᱟᱹᱧᱟ, ᱢᱚᱱᱮ ᱟᱹᱪᱩᱨ ᱛᱟᱢ᱾" ᱟᱵᱚ ᱡᱩᱫᱤ ᱡᱟᱦᱟᱱᱟᱜ ᱵᱚᱱ ᱫᱤᱥᱟᱹᱭᱮᱫ ᱠᱟᱱ ᱠᱷᱟᱡ, ᱢᱚᱱᱮ ᱟᱹᱪᱩᱨ ᱞᱮᱠᱷᱟᱱ ᱵᱷᱟᱜᱮ ᱦᱩᱭᱩᱜᱼᱟ᱾ ᱟᱯᱚᱥᱴᱚᱞ ᱠᱚᱣᱟᱜ ᱠᱟᱹᱢᱤ, ᱚᱱᱟ ᱨᱮᱭᱟᱜ 17 ᱦᱟᱹᱴᱤᱧ ᱨᱮᱱᱟᱜ 30 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ, ᱮᱱᱛᱮ ᱥᱮᱫᱟᱭ ᱨᱮᱱ ᱦᱚᱲ ᱫᱚ ᱵᱟᱠᱚ ᱵᱟᱰᱟᱭ ᱠᱟᱱ ᱛᱟᱦᱮᱸ ᱠᱟᱱᱛᱮ, ᱤᱥᱥᱚᱨ ᱫᱚ ᱱᱚᱣᱟ ᱠᱚ ᱥᱮᱫ ᱵᱟᱭ ᱵᱮᱸᱜᱮᱫ ᱞᱮᱫᱼᱟ, ᱵᱟᱭ ᱵᱮᱸᱜᱮᱫ ᱞᱮᱫᱟ᱾ ᱢᱮᱱᱠᱷᱟᱱ ᱱᱤᱛᱚᱜ ᱩᱱᱤ ᱫᱚ ᱥᱟᱱᱟᱢ ᱡᱟᱭᱜᱟ ᱨᱮ ᱡᱚᱛᱚ ᱦᱚᱲ ᱜᱮ, ᱥᱟᱱᱟᱢ ᱡᱟᱭᱜᱟ ᱨᱮ ᱡᱚᱛᱚ ᱦᱚᱲ ᱜᱮ ᱠᱟᱹᱭ ᱠᱷᱚᱱ ᱢᱚᱱ ᱟᱹᱪᱩᱨ ᱞᱟᱹᱜᱤᱫ ᱮ ᱦᱩᱠᱩᱢ ᱟᱠᱚ ᱠᱟᱱᱟ᱾ ᱤᱥᱚᱨᱟᱜ ᱠᱟᱛᱷᱟ ᱢᱮᱱᱫᱟᱭ, ᱥᱟᱱᱟᱢ ᱜᱮᱵᱚᱱ ᱠᱟᱹᱭ ᱟᱠᱟᱫᱟ᱾ ᱟᱨ ᱱᱚᱰᱮ ᱢᱮᱱᱫᱟᱭ, ᱠᱟᱹᱭ ᱠᱷᱚᱱ ᱢᱚᱱ ᱟᱹᱪᱩᱨ ᱞᱟᱹᱜᱤᱫ ᱮ ᱦᱩᱠᱩᱢ ᱟᱠᱚ ᱠᱟᱱᱟ᱾ ᱱᱚᱣᱟ ᱫᱚ ᱢᱤᱫᱴᱮᱡ ᱚᱯᱥᱚᱱᱟᱞ ᱵᱟᱝ ᱠᱟᱱᱟ, ᱢᱤᱫᱴᱮᱡ ᱵᱤᱠᱚᱞᱯ ᱫᱚ ᱵᱟᱝ ᱠᱟᱱᱟ, ᱢᱤᱫᱴᱮᱡ ᱚᱱᱠᱟᱱ ᱡᱤᱱᱤᱥ ᱫᱚ ᱵᱟᱝ ᱠᱟᱱᱟ ᱡᱮ ᱢᱚᱱᱮᱭᱟᱢ ᱠᱟᱱ ᱠᱷᱟᱡ ᱫᱚ ᱢᱚᱱᱮ ᱟᱹᱪᱩᱨ ᱛᱟᱢ, ᱵᱟᱠᱷᱟᱡ ᱫᱚ ᱵᱟᱝ ᱪᱤᱠᱟᱹᱜᱼᱟ᱾ ᱮᱲᱮ ᱨᱚᱲ ᱵᱟᱹᱜᱤᱭᱮᱢ ᱢᱮᱱᱮᱫ ᱠᱟᱱ ᱠᱷᱟᱡ ᱴᱷᱤᱠ ᱜᱮᱭᱟ, ᱵᱟᱢ ᱵᱟᱹᱜᱤ ᱞᱮ ᱨᱮᱦᱚᱸ ᱵᱟᱝ ᱪᱤᱠᱟᱹᱜᱼᱟ᱾ ᱜᱤᱨᱡᱟᱹ ᱪᱟᱞᱟᱜ ᱢᱮ, ᱡᱚᱛᱚᱣᱟᱜ ᱪᱤᱠᱟᱭ ᱢᱮ, ᱠᱤᱫᱩᱵ ᱠᱚᱦᱚᱸ ᱡᱚᱢ ᱢᱮ, ᱟᱨ ᱟᱭᱢᱟ ᱞᱮᱠᱟᱱ, ᱟᱭᱢᱟ ᱨᱚᱠᱚᱢᱟᱜ, ᱞᱚᱴ ᱜᱩᱴᱤ ᱠᱟᱹᱢᱤ ᱠᱚᱨᱮ, ᱟᱨ ᱧᱩ ᱵᱩᱞᱩᱜ ᱨᱮᱭᱟᱜ ᱠᱟᱹᱢᱤ ᱠᱚᱨᱮ, ᱵᱮᱫᱷᱚᱨᱚᱢ ᱨᱮᱱᱟᱜ ᱠᱟᱹᱢᱤ ᱠᱚᱨᱮ, ᱚᱱᱟ ᱠᱚᱨᱮ ᱦᱚᱸ ᱛᱟᱦᱮᱱ ᱢᱮ, ᱵᱟᱝ ᱪᱤᱠᱟᱹᱜᱼᱟ᱾ ᱚᱱᱠᱟ ᱠᱟᱛᱷᱟ ᱫᱚ ᱵᱟᱝ ᱠᱟᱱᱟ᱾ ᱠᱟᱹᱭ ᱠᱷᱚᱱ ᱢᱚᱱ ᱟᱹᱪᱩᱨ ᱞᱟᱹᱜᱤᱫ ᱮ ᱦᱩᱠᱩᱢ ᱟᱠᱚ ᱠᱟᱱᱟ᱾ ᱛᱤᱦᱤᱧ ᱚᱱᱟ ᱦᱩᱠᱩᱢ ᱵᱚᱱ ᱧᱟᱢ ᱮᱫᱟ᱾ ᱪᱮᱫ ᱵᱚᱱ ᱵᱩᱡᱷᱟᱹᱣ ᱧᱟᱢᱮᱫ ᱠᱟᱱ ᱜᱮᱭᱟ? ᱡᱩᱫᱤ ᱵᱚᱱ ᱢᱚᱱᱮ ᱵᱚᱱ ᱟᱹᱪᱩᱨ ᱠᱟᱜ ᱠᱷᱟᱡ, ᱫᱮᱞᱟ ᱤᱥᱥᱚᱨ ᱵᱚᱱ ᱥᱟᱨᱦᱟᱣᱮᱭᱟ᱾ ᱟᱨ ᱡᱩᱫᱤ ᱡᱟᱦᱟᱱᱟᱜ ᱡᱤᱱᱤᱥ ᱞᱟᱹᱜᱤᱫ ᱛᱮ ᱛᱤᱦᱤᱧ ᱡᱩᱫᱤ ᱤᱥᱥᱚᱨ ᱟᱵᱚ ᱛᱩᱞᱩᱡ ᱜᱟᱞᱢᱟᱨᱟᱣ ᱠᱟᱜ ᱠᱷᱟᱡ, ᱫᱮᱞᱟ ᱢᱚᱱᱮ ᱟᱹᱪᱩᱨ ᱞᱟᱹᱜᱤᱫ ᱤᱥᱥᱚᱨᱟᱜ ᱛᱤ ᱨᱮᱵᱚᱱ ᱡᱤᱢᱟᱹᱜᱼᱟ᱾ ᱟᱨ ᱩᱱᱤ ᱵᱚᱱ ᱱᱮᱦᱚᱨᱟᱭᱟ ᱡᱮ ᱱᱚᱣᱟ ᱡᱤᱭᱚᱱ ᱨᱮ ᱦᱮᱡ ᱠᱟᱛᱮ ᱱᱚᱣᱟ ᱥᱟᱸᱫᱮᱥ, ᱚᱠᱟᱴᱟᱜ ᱟᱹᱰᱤ ᱫᱟᱢᱟᱱᱟᱜ ᱥᱟᱸᱫᱮᱥ ᱛᱟᱦᱮᱸ ᱠᱟᱱᱟ, ᱪᱮᱞᱟ ᱠᱚ ᱯᱨᱚᱪᱟᱨ ᱞᱟᱹᱜᱤᱫ ᱠᱚ ᱪᱟᱞᱟᱣ ᱞᱮᱱᱟ ᱟᱨ ᱱᱚᱣᱟ ᱥᱟᱸᱫᱮᱥ ᱠᱚ ᱯᱨᱚᱪᱟᱨ ᱠᱮᱫᱟ᱾ ᱱᱚᱣᱟ ᱥᱟᱸᱫᱮᱥ ᱨᱮᱭᱟᱜ ᱡᱟᱹᱨᱩᱲ ᱯᱟᱥᱮᱡ ᱟᱵᱚ ᱦᱚᱸ ᱡᱟᱹᱨᱩᱲ ᱟᱵᱚᱱ ᱠᱟᱱᱟ᱾ ᱤᱥᱚᱨ ᱟᱵᱚᱭ ᱜᱚᱲᱚ ᱵᱚᱱ ᱢᱟ᱾ ᱫᱮᱞᱟ ᱩᱱᱤ ᱴᱷᱮᱱ ᱵᱚᱱ ᱥᱩᱨᱩᱜᱼᱟ, ᱟᱯᱱᱟᱨᱟᱜ ᱡᱤᱭᱚᱱ ᱩᱱᱤᱭᱟᱜ ᱛᱤ ᱨᱮᱵᱚᱱ ᱡᱤᱢᱟᱹᱭᱟ᱾ ᱫᱮᱞᱟ ᱵᱚᱱ ᱠᱚᱭᱟ᱾ ᱫᱟᱭᱟ ᱪᱮᱛᱟᱱ ᱫᱟᱭᱟ ᱟᱢᱟᱜ ᱜᱮᱛᱟᱢᱟ ᱯᱨᱚᱵᱷᱩ᱾ ᱟᱞᱮᱭᱟᱜ ᱡᱤᱭᱚᱱ ᱵᱚᱫᱚᱞ ᱞᱟᱹᱜᱤᱫ ᱛᱮ ᱥᱟᱨᱦᱟᱣ ᱞᱮ ᱮᱢᱟᱢ ᱠᱟᱱᱟ᱾ ᱟᱨ ᱛᱤᱦᱤᱧ ᱦᱚᱸ ᱟᱢ ᱛᱟᱺᱜᱤ ᱨᱮ ᱢᱮᱱᱟᱢᱟ, ᱦᱚᱦᱚ ᱟᱞᱮ ᱠᱟᱱᱟᱢ᱾ ᱟᱭᱢᱟ ᱦᱚᱲ ᱚᱠᱚᱭ ᱫᱚ ᱧᱩᱛ ᱨᱮ ᱢᱮᱱᱟᱜ ᱠᱚ, ᱩᱱᱠᱩ ᱵᱟᱧᱪᱟᱣ ᱠᱚ ᱞᱟᱹᱜᱤᱫ, ᱩᱱᱠᱩᱣᱟᱜ ᱡᱤᱭᱚᱱ ᱨᱮ ᱢᱤᱫᱴᱮᱡ ᱨᱟᱹᱥᱠᱟᱹ ᱮᱢᱟᱣᱟᱠᱚ ᱞᱟᱹᱜᱤᱫ ᱛᱤᱦᱤᱧ ᱟᱢ ᱦᱚᱸ, ᱯᱨᱚᱵᱷᱩ, ᱟᱢ ᱢᱮᱱᱮᱫ ᱠᱟᱱᱟᱢ, ᱢᱟ ᱦᱤᱡᱩᱜ ᱢᱮ, ᱢᱚᱱᱮ ᱟᱹᱪᱩᱨ ᱛᱟᱢ ᱵᱟᱹᱲᱤᱡ ᱪᱚᱞᱚᱱ ᱠᱷᱚᱱ, ᱵᱟᱹᱲᱤᱡ ᱦᱮᱣᱟ ᱠᱷᱚᱱ᱾ ᱯᱨᱚᱵᱷᱩ, ᱟᱢᱟᱜ ᱟᱲᱟᱝ ᱞᱮ ᱟᱸᱡᱚᱢ ᱧᱟᱢ ᱟᱠᱟᱫᱟ᱾ ᱟᱭᱢᱟ ᱦᱚᱲ ᱛᱮᱦᱮᱧᱟᱜ ᱠᱟᱛᱷᱟ ᱟᱸᱡᱚᱢ ᱛᱮ ᱞᱮ ᱵᱟᱰᱟᱭ ᱜᱮᱭᱟ, ᱟᱞᱮᱭᱟᱜ ᱡᱤᱭᱚᱱ ᱨᱮ ᱢᱤᱫ ᱵᱟᱨ ᱡᱤᱱᱤᱥ ᱱᱤᱛ ᱦᱚᱸ ᱯᱟᱥᱮᱡ ᱢᱮᱱᱟᱜ ᱜᱮᱭᱟ, ᱚᱠᱟᱴᱟᱜ ᱠᱷᱚᱱ ᱢᱚᱱᱮ ᱫᱚ ᱟᱹᱪᱩᱨ ᱨᱮᱭᱟᱜ ᱡᱟᱹᱨᱩᱲ ᱦᱮᱱᱟᱜᱼᱟ᱾ ᱜᱚᱲᱚ ᱟᱞᱮ ᱢᱮ ᱯᱨᱚᱵᱷᱩ᱾ ᱤᱱᱟᱹᱠᱷᱟᱱ ᱟᱢᱟᱜ ᱵᱚᱨᱫᱟᱱ ᱟᱞᱮᱭᱟᱜ ᱡᱤᱭᱚᱱ, ᱟᱞᱮᱭᱟᱜ ᱜᱷᱟᱨᱚᱸᱡᱽ, ᱟᱞᱮᱭᱟᱜ ᱥᱚᱢᱟᱡᱽ ᱨᱮ ᱵᱟᱹᱲᱛᱤ ᱠᱷᱚᱱ ᱵᱟᱹᱲᱛᱤ ᱡᱮᱢᱚᱱ ᱯᱷᱮᱰᱚᱜ᱾ ᱡᱚᱛᱚ ᱞᱮᱠᱟᱱᱟᱜ ᱛᱚᱱᱚᱞ ᱠᱷᱚᱱ ᱪᱷᱟᱰᱟᱣ ᱨᱮᱭᱟᱜ ᱟᱴᱠᱟᱨ ᱞᱮ ᱧᱟᱢ, ᱥᱟᱹᱫᱷᱤᱱᱚᱜ ᱨᱮᱭᱟᱜ ᱟᱴᱠᱟᱨ ᱞᱮ ᱧᱟᱢ᱾ ᱢᱟ ᱯᱨᱚᱵᱷᱩ, ᱟᱢ ᱜᱮ ᱟᱞᱮᱭᱟᱜ ᱥᱚᱢᱟᱡᱽ ᱮᱢ ᱥᱚᱱᱚᱛ ᱛᱟᱞᱮᱭᱟᱢ᱾ ᱫᱟᱭᱟᱣᱟᱞᱮ ᱢᱮ ᱯᱨᱚᱵᱷᱩ᱾ ᱱᱚᱣᱟ ᱦᱩᱰᱤᱧ ᱠᱟᱛᱷᱟ ᱚᱠᱟᱴᱟᱜ ᱞᱮ ᱟᱸᱡᱚᱢ ᱟᱠᱟᱫ, ᱱᱚᱣᱟ ᱠᱟᱛᱷᱟ ᱨᱮ ᱢᱚᱱᱮ ᱞᱟᱜᱟᱣ ᱞᱟᱹᱜᱤᱫ, ᱱᱚᱣᱟ ᱠᱟᱛᱷᱟ ᱨᱮ ᱵᱟᱹᱲᱛᱤ ᱠᱷᱚᱱ ᱵᱟᱹᱲᱛᱤ ᱡᱮᱢᱚᱱ ᱞᱮ ᱫᱤᱥᱟᱹ ᱫᱚᱦᱚ ᱫᱟᱲᱮᱭᱟᱜ, ᱜᱚᱲᱚᱣᱟᱞᱮ ᱢᱮ᱾ ᱟᱞᱮᱭᱟᱜ ᱡᱤᱭᱚᱱ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱱᱤᱭᱟᱹ ᱦᱩᱰᱤᱧ ᱠᱚᱭ ᱡᱚᱝ ᱥᱮᱞᱮᱫ ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ᱾ ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱟᱯᱮ ᱡᱚᱛᱚ ᱦᱚᱲ ᱵᱚᱨ ᱟᱯᱮ ᱢᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾